ᱥᱟᱱᱟᱢ ᱜᱟᱛᱮ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱠᱟᱛᱷᱟᱜᱼᱟ ᱢᱚᱭᱩᱨᱵᱷᱚᱸᱡᱽ ᱨᱮᱭᱟᱜ ᱡᱟᱦᱟᱸ ᱠᱚᱠᱛᱤᱯᱚᱫᱟ ᱵᱞᱚᱠ ᱨᱮᱭᱟᱜ ᱟᱵᱚ ᱡᱟᱦᱟᱸ ᱵᱷᱤᱰᱤᱭᱳ ᱵᱚ ᱧᱮᱞ ᱠᱟᱜᱼᱟ ᱥᱮ ᱵᱚ ᱵᱟᱰᱟᱭ ᱠᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱵᱮᱨᱮᱞ ᱫᱟᱜ ᱵᱚᱸᱜᱟᱜ ᱛᱮ ᱚᱸᱰᱮᱱ ᱠᱚᱣᱟᱜ ᱯᱟᱨᱜᱟᱱᱟ ᱠᱚᱣᱟᱜ ᱢᱮᱱ ᱡᱮ ᱥᱚᱢᱟᱡᱽ ᱪᱷᱩᱭᱛᱟᱹᱭᱮᱱᱟ, ᱥᱩᱛᱤᱱᱟᱹᱭ ᱛᱩᱯᱩᱱᱟᱹᱴ ᱜᱷᱟᱴ ᱪᱷᱩᱭᱛᱟᱹᱭᱮᱱᱟ, ᱠᱮᱥᱯᱟᱲᱟ ᱟᱹᱛᱩ ᱪᱷᱩᱭᱛᱟᱹᱭᱮᱱᱟ᱾ ᱟᱨ ᱚᱱᱟ ᱪᱷᱩᱛ ᱯᱷᱮᱨᱟᱣ ᱞᱟᱹᱜᱤᱫ ᱛᱮ ᱟᱠᱚ ᱠᱚ ᱡᱟᱹᱛᱤ ᱛᱟᱞᱟ ᱠᱮᱜᱼᱟ, ᱵᱚᱸᱜᱟ ᱵᱩᱨᱩ ᱠᱮᱜᱼᱟ ᱠᱚ ᱫᱟᱲᱮ ᱠᱚ ᱮᱢ ᱠᱟᱛᱮ᱾ ᱟᱨ ᱡᱟᱦᱟᱸ ᱨᱮᱫᱚ ᱟᱵᱚ ᱵᱚ ᱧᱮᱞ ᱠᱮᱜᱼᱟ ᱡᱮ ᱡᱟᱦᱟᱸ ᱨᱮᱜᱮ ᱥᱮᱸᱜᱮᱞ ᱚᱵᱷᱤᱭᱟᱱ ᱨᱮᱱ ᱱᱮᱛᱟ ᱠᱚ ᱠᱚᱲᱟ ᱫᱚ ᱠᱚᱲᱟ ᱛᱮ, ᱠᱩᱲᱤ ᱫᱚ ᱠᱩᱲᱤ ᱛᱮᱵᱚᱱ ᱢᱟᱸᱰᱟ ᱦᱚᱪᱚ ᱠᱚᱣᱟ᱾ ᱢᱮᱱᱫᱚ ᱯᱩᱨᱟᱹ ᱢᱤᱫᱴᱤᱡ ᱱᱩᱠᱩ ᱢᱟᱹᱡᱷᱤ ᱯᱟᱨᱜᱟᱱᱟ ᱠᱚᱣᱟᱜ ᱜᱩᱱᱰᱟ ᱜᱟᱨᱫᱤ ᱵᱚ ᱧᱮᱞ ᱠᱮᱜᱼᱟ, ᱡᱳᱨ ᱡᱩᱞᱩᱢ ᱵᱚ ᱧᱮᱞ ᱠᱮᱜᱼᱟ᱾ ᱱᱚᱣᱟ ᱵᱷᱟᱨᱚᱛ ᱫᱤᱥᱚᱢ ᱨᱮ, ᱜᱚᱱᱚᱛᱚᱱᱛᱨᱚ ᱫᱤᱥᱚᱢ ᱨᱮ, ᱯᱨᱚᱥᱟᱥᱚᱱ ᱫᱤᱥᱚᱢ ᱨᱮ᱾ ᱛᱚ ᱚᱱᱟ ᱠᱟᱹᱦᱤ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱱᱮᱛᱟ ᱠᱚ ᱯᱩᱞᱤᱥ ᱥᱴᱮᱥᱚᱱ ᱛᱮ ᱥᱮ ᱛᱷᱟᱱᱟ ᱨᱮᱠᱚ ᱤᱱᱯᱷᱚᱨᱢᱮᱥᱚᱱ ᱠᱚ ᱡᱚᱢᱟ ᱠᱮᱜᱼᱟ, ᱡᱟᱦᱟᱸ ᱨᱮᱫᱚ ᱟᱠᱚ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱨᱮᱱ ᱯᱟᱨᱜᱟᱱᱟ ᱠᱚ ᱦᱟᱢᱞᱟ ᱟᱹᱵᱤᱱ ᱞᱮᱠᱟ ᱧᱮᱞᱚᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱱᱮᱛᱟ ᱠᱚ ᱪᱮᱛᱟᱱ ᱨᱮᱠᱚ ᱦᱟᱢᱞᱟ ᱫᱟᱲᱮᱭᱟᱜᱼᱟ᱾ ᱚᱱᱟ ᱞᱮᱠᱟᱛᱮ ᱛᱷᱟᱱᱟ ᱨᱮᱠᱚ ᱰᱟᱠᱲᱟᱣ ᱠᱮᱫ ᱠᱚᱣᱟ, ᱡᱟᱦᱟᱸ ᱨᱮᱫᱚ ᱩᱱᱠᱩ ᱜᱩᱱᱰᱟᱜᱟᱨᱫᱤ ᱯᱟᱨᱜᱟᱱᱟ, ᱠᱨᱤᱢᱤᱱᱟᱞ ᱯᱟᱨᱜᱟᱱᱟ ᱟᱠᱚ ᱤᱠᱟᱹ ᱠᱚ ᱠᱚᱭ ᱠᱮᱜᱼᱟ, ᱠᱷᱚᱢᱟ ᱠᱚ ᱦᱟᱛᱟᱣ ᱠᱮᱜᱼᱟ ᱡᱮ ᱵᱟᱝᱜᱮ, ᱛᱤᱥ ᱦᱚᱸ ᱱᱚᱝᱠᱟᱱᱟᱜ ᱵᱟᱹᱲᱤᱡ ᱠᱟᱹᱢᱤ ᱵᱟᱞᱮ ᱠᱚᱨᱟᱣᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱚᱠᱟ ᱚᱠᱟ ᱞᱮᱠᱟᱭ ᱠᱟᱹᱢᱤ ᱥᱟᱱᱟᱭᱮᱭᱟ, ᱟᱡ ᱮ ᱠᱟᱹᱢᱤ ᱫᱟᱲᱮᱭᱟᱜᱼᱟᱭ, ᱟᱞᱮ ᱯᱟᱥᱴᱟ ᱥᱮᱫ ᱠᱷᱚᱱᱟᱜ ᱟᱫᱚ ᱵᱟᱞᱮ ᱵᱟᱫᱷᱟ ᱵᱟᱞᱮ ᱛᱤᱸᱜᱩᱱᱟ᱾ ᱯᱩᱨᱟᱹ ᱯᱮᱯᱟᱨᱥ ᱨᱮᱠᱚ ᱚᱞ ᱵᱤᱞ ᱠᱟᱛᱮ ᱠᱚ ᱥᱟᱭᱤᱱ ᱠᱮᱜᱼᱟ᱾ ᱢᱮᱱᱠᱷᱟᱱ ᱱᱤᱱᱟᱹᱜ ᱫᱚ ᱟᱵᱚ ᱵᱚ ᱵᱟᱰᱟᱭᱟ ᱡᱮ ᱦᱳ ᱥᱟᱱᱛᱟᱞᱤ ᱱᱤᱭᱩᱡᱽ ᱨᱚᱢᱮᱥ ᱥᱚᱨᱮᱱ, ᱡᱟᱦᱟᱸᱭ ᱫᱚ ᱢᱮᱱ ᱫᱟᱲᱮᱭᱟᱜᱼᱟ ᱵᱚᱱ, ᱱᱩᱭ ᱦᱚᱸ ᱢᱤᱫᱴᱟᱝ ᱵᱷᱟᱝᱠᱟᱲᱟ ᱡᱟᱞᱪᱮᱴᱟ ᱨᱤᱯᱳᱨᱴᱟᱨ, ᱡᱟᱦᱟᱸᱭ ᱫᱚ ᱵᱟᱨ ᱵᱟᱨ ᱟᱭᱟᱜ ᱠᱟᱛᱷᱟ ᱨᱮᱭ ᱞᱟᱹᱭᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱫᱚ ᱵᱟᱨᱚᱱ ᱰᱟᱸᱰᱚᱢ ᱥᱮ ᱟᱹᱛᱩ ᱠᱷᱚᱡ ᱠᱚ ᱥᱟᱦᱟᱣ ᱟᱠᱟᱱ, ᱟᱹᱛᱩ ᱨᱮ ᱵᱟᱠᱚ ᱯᱚᱴᱟᱜ ᱚᱱᱠᱟᱱ ᱦᱚᱲ ᱡᱚᱴᱟᱣᱮᱫ ᱠᱟᱱᱟ ᱠᱚ᱾ ᱛᱚ ᱱᱤᱱᱟᱹᱜ ᱫᱚ ᱛᱤᱥ ᱦᱚᱸ ᱵᱟᱭ ᱞᱟᱹᱭ ᱠᱟᱫᱟ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱛᱤᱱ ᱨᱮᱫᱚ ᱟᱹᱠᱤᱱ ᱠᱚ ᱫᱤᱥᱚᱢ ᱵᱟᱨ ᱞᱮᱫ ᱠᱤᱱ, ᱚᱱᱟ ᱢᱟᱲᱟᱝ ᱫᱚ ᱠᱤ ᱟᱹᱠᱤᱱ ᱵᱟᱹᱠᱤᱱ ᱯᱚᱴᱟᱜ ᱠᱟᱱ ᱛᱟᱦᱮᱱᱟ? ᱟᱨ ᱱᱚᱣᱟ ᱠᱚᱠᱛᱤᱯᱚᱫᱟ ᱵᱞᱚᱠ ᱨᱮᱵᱚ ᱧᱮᱞᱟ, ᱡᱟᱦᱟᱸᱭ ᱫᱚ ᱢᱟᱫᱷᱚᱵ ᱥᱚᱨᱮᱱ ᱛᱟᱹᱠᱤᱱ ᱟᱹᱛᱩ ᱨᱮ ᱛᱟᱦᱮᱸ ᱠᱟᱛᱮᱫ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱠᱤᱱ ᱠᱚᱨᱟᱣᱮᱫ ᱛᱟᱦᱮᱱᱟ, ᱢᱮᱱᱠᱷᱟᱱ ᱛᱮᱦᱮᱧ ᱵᱮᱨᱮᱞ ᱫᱟᱜ ᱛᱮ ᱟᱹᱛᱩ ᱫᱤᱥᱚᱢ ᱥᱟᱶᱛᱟ ᱪᱷᱩᱸᱛᱟᱹᱭᱮᱱᱟ ᱢᱮᱱᱛᱮ ᱢᱟᱫᱷᱚᱵ ᱥᱚᱨᱮᱱ ᱛᱟᱹᱠᱤᱱ ᱦᱚᱸ ᱢᱤᱫ ᱞᱮᱠᱟ ᱥᱚᱢᱟᱡᱽ ᱠᱷᱚᱱᱟᱜ ᱠᱚ ᱵᱟᱦᱨᱮ ᱠᱟᱹᱠᱤᱱᱟ ᱢᱮᱱᱛᱮ ᱠᱚ ᱢᱮᱱ ᱞᱮᱫᱼᱟ᱾ ᱟᱨ ᱱᱩᱭ ᱦᱳ ᱥᱟᱱᱛᱟᱞᱤ ᱱᱤᱭᱩᱡᱽ ᱱᱚᱣᱟ ᱜᱮ ᱞᱟᱹᱭᱮᱜᱼᱟ, ᱟᱹᱛᱩ ᱨᱮ ᱡᱟᱦᱟᱸᱭ ᱵᱟᱝ ᱠᱚ ᱯᱚᱴᱟᱜ ᱫᱚ, ᱱᱩᱭ ᱵᱷᱩᱲᱣᱟᱹ ᱪᱚᱫᱟ ᱱᱚᱣᱟ ᱫᱚ ᱵᱟᱭ ᱢᱮᱱᱮᱜᱼᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱠᱟᱹᱢᱤ ᱠᱟᱱ ᱠᱟᱨᱚᱱ ᱛᱮ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱚᱢᱟᱡᱽ ᱥᱩᱫᱷᱟᱹᱨ ᱠᱚ ᱠᱟᱹᱢᱤ ᱠᱟᱱᱛᱮ, ᱦᱟᱺᱰᱤ ᱵᱚᱫᱚᱞ ᱛᱮ ᱵᱮᱨᱮᱞ ᱫᱟᱜ ᱠᱚ ᱪᱚᱰᱚᱨᱮᱫ ᱛᱮ, ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱠᱟᱛᱷᱟ ᱠᱚ ᱨᱚᱲᱮᱫ ᱛᱮ, ᱟᱹᱛᱩ ᱠᱷᱚᱱᱟᱜ ᱠᱚ ᱵᱷᱮᱜᱟᱨ ᱜᱟᱹᱰᱤ ᱠᱟᱠᱚ ᱠᱟᱱᱟ᱾ ᱦᱟᱥᱟ ᱵᱷᱟᱥᱟ ᱡᱟᱹᱛᱤ ᱫᱷᱚᱨᱚᱢ ᱢᱟᱹᱱ ᱥᱚᱱᱢᱟᱱ ᱤᱡᱽᱡᱚᱛ ᱟᱵᱟᱫᱤ ᱵᱟᱧᱪᱟᱣ ᱨᱮᱭᱟᱜ ᱠᱟᱛᱷᱟ ᱠᱚ ᱢᱮᱱᱮᱫ ᱛᱮ, ᱟᱹᱛᱩ ᱠᱷᱚᱱᱟᱜ ᱠᱚ ᱥᱟᱦᱟ ᱜᱤᱰᱤ ᱠᱟᱠᱚ ᱠᱟᱱᱟ᱾ ᱨᱩᱢᱩᱜ ᱵᱩᱞᱩᱜ ᱵᱟᱨᱚᱱ ᱰᱟᱸᱰᱚᱢ ᱵᱚ ᱪᱟᱵᱟᱭᱟ, ᱢᱟᱨᱮ ᱰᱟᱦᱟᱨ ᱢᱟᱨᱮ ᱩᱭᱦᱟᱹᱨ ᱵᱚ ᱪᱟᱵᱟᱭᱟ, ᱱᱟᱣᱟ ᱰᱟᱦᱟᱨ ᱱᱟᱣᱟ ᱩᱭᱦᱟᱹᱨ ᱵᱚᱱ ᱟᱯᱱᱟᱨᱟ, ᱡᱟᱦᱟᱸ ᱫᱚ ᱵᱷᱳᱴ ᱠᱤᱨᱤᱧ ᱟᱹᱠᱷᱨᱤᱧ ᱵᱚ ᱪᱟᱵᱟᱭᱟ, ᱨᱩᱢᱩᱜ ᱵᱩᱞᱩᱜ ᱵᱚ ᱪᱟᱵᱟᱭᱟ᱾ ᱱᱚᱣᱟ ᱠᱟᱛᱷᱟ ᱠᱚ ᱢᱮᱱᱮᱫ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱠᱚ ᱥᱟᱦᱟ ᱜᱤᱰᱤ ᱠᱟᱠᱚ ᱠᱟᱱᱟ᱾ ᱛᱚ ᱱᱚᱝᱠᱟᱱᱟᱜ ᱠᱟᱛᱷᱟ ᱱᱩᱭ ᱵᱷᱩᱲᱣᱟᱹ ᱪᱟᱸᱫᱟ ᱨᱤᱯᱳᱨᱴᱟᱨ ᱨᱚᱢᱮᱥ ᱥᱚᱨᱮᱱ ᱱᱤᱛ ᱦᱚᱸ ᱯᱟᱞᱮᱫ ᱵᱟᱭ ᱢᱮᱱ ᱟᱠᱟᱫᱟ᱾ ᱛᱚ ᱟᱨᱮ ᱵᱚᱠᱟ ᱪᱚᱫᱟ ᱨᱚᱢᱮᱥ ᱥᱚᱨᱮᱱ, ᱡᱩᱫᱤ ᱞᱩᱛᱩᱨ ᱨᱮ ᱛᱟᱨᱠᱚ ᱵᱟᱢ ᱠᱟᱱᱟ, ᱮᱸᱰᱮᱠᱷᱟᱱ ᱞᱟᱹᱭ ᱢᱮ᱾ ᱱᱤᱛ ᱟᱢᱟᱜ ᱵᱷᱤᱰᱤᱭᱳ ᱯᱷᱩᱴᱮᱡᱽ ᱵᱟᱭ ᱧᱮᱞᱚᱜ ᱠᱟᱱ ᱫᱚ, ᱡᱮ ᱡᱟᱣᱜᱮ ᱩᱲᱤᱥᱥᱟ ᱟᱨ ᱡᱷᱟᱲᱠᱷᱚᱸᱰ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱱ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱹᱰᱩ ᱯᱩᱴᱩᱨ ᱪᱟᱵᱟᱜ ᱠᱟᱱᱟ ᱠᱚ᱾ ᱱᱚᱝᱠᱟᱱᱟᱜ ᱠᱟᱛᱷᱟ, ᱱᱚᱝᱠᱟᱱᱟᱜ ᱱᱤᱭᱩᱡᱽ ᱪᱮᱫᱟᱜ ᱵᱟᱢ ᱯᱟᱥᱱᱟᱣᱮᱫᱼᱟ? ᱨᱚᱢᱮᱥ ᱥᱚᱨᱮᱱ, ᱞᱟᱡᱟᱣ ᱡᱚᱢᱮᱫ ᱢᱮᱭᱟ? ᱥᱟᱞᱟ ᱵᱷᱟᱹᱲᱩᱣᱟᱹ ᱪᱚᱫᱟ, ᱚᱠᱟ ᱞᱮᱠᱟᱱ ᱱᱤᱭᱩᱡᱽ ᱨᱤᱯᱳᱨᱴᱟᱨ? ᱱᱤᱭᱩᱡᱽ ᱨᱤᱯᱳᱨᱴᱟᱨ ᱫᱚ ᱡᱚᱛᱚ ᱞᱮᱠᱟᱱᱟᱜ ᱠᱟᱛᱷᱟ ᱠᱚ ᱥᱟᱵ ᱨᱟᱠᱟᱵᱟ ᱥᱮ ᱡᱚᱛᱚ ᱞᱮᱠᱟᱱᱟᱜ ᱪᱷᱚᱵᱤ ᱠᱚ ᱥᱟᱵ ᱨᱟᱠᱟᱵᱟ? ᱛᱤᱦᱤᱧ ᱱᱚᱰᱮ ᱠᱚ ᱯᱟᱹᱰᱩᱭᱮᱱ ᱛᱟᱢ ᱫᱚ, ᱩᱠᱩᱨᱮᱢ ᱨᱟᱠᱟᱵ ᱞᱮᱭᱟ? ᱫᱤᱥᱚᱢ ᱦᱚᱲ ᱵᱟᱲᱟᱭ ᱦᱚᱪᱚ ᱠᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱸᱜᱮᱞ ᱚᱵᱷᱤᱡᱟᱱ ᱠᱟᱨᱡᱽᱠᱟᱨᱛᱟ ᱠᱚ ᱡᱚᱦᱟᱨᱟᱫ ᱠᱚᱣᱟ ᱠᱚ᱾ ᱡᱟᱦᱟᱸ ᱫᱚ ᱡᱷᱟᱲᱠᱷᱚᱸᱰ ᱨᱮᱦᱚᱸ ᱥᱟᱞᱠᱷᱟᱱ ᱢᱩᱨᱢᱩ ᱜᱚᱢᱠᱮ ᱫᱤᱥᱚᱢ ᱵᱟᱲ ᱠᱷᱟᱹᱛᱤᱨ 10 ᱞᱟᱠᱷ ᱡᱩᱨᱤᱢᱟᱱᱟ ᱞᱟᱜᱟᱣ ᱠᱮᱫ᱾ ᱩᱲᱤᱥᱥᱟ ᱨᱮᱱᱟᱜ ᱫᱚᱨᱠᱩᱴᱤᱭᱟ ᱟᱹᱛᱩ ᱠᱟᱨᱚᱱ ᱛᱮ ᱦᱟᱭ ᱠᱳᱨᱴ ᱠᱷᱚᱱᱟᱜ ᱠᱚ ᱯᱟᱹᱰᱩᱭᱮᱱᱟ᱾ ᱟᱨ ᱱᱚᱣᱟ ᱠᱚᱠᱛᱤᱯᱚᱫᱟ ᱵᱞᱚᱠ ᱨᱮ ᱛᱷᱟᱱᱟ ᱯᱨᱚᱥᱟᱥᱚᱱ ᱨᱮᱠᱚ ᱯᱟᱹᱰᱩᱭᱮᱱᱟ᱾ ᱛᱚ ᱱᱚᱝᱠᱟᱱᱟᱜ ᱠᱟᱛᱷᱟ ᱟᱢ ᱨᱚᱢᱮᱥ ᱥᱚᱨᱮᱱ ᱪᱮᱫᱟᱜ ᱵᱟᱢ ᱯᱟᱥᱱᱟᱣ ᱠᱟᱱᱟ ᱫᱤᱥᱚᱢ ᱦᱚᱲ ᱡᱟᱠ ᱨᱮ? ᱟᱨᱮ ᱨᱚᱢᱮᱥ ᱥᱚᱨᱮᱱ, ᱵᱟᱰᱟᱭ ᱠᱟᱜ ᱢᱮ, ᱥᱮᱸᱜᱮᱞ ᱫᱚ ᱡᱩᱞᱩᱜ ᱜᱮᱭᱟ ᱟᱨ ᱡᱩᱞ ᱟᱠᱟᱱ ᱨᱮᱜᱮᱭ ᱛᱟᱦᱮᱱᱟ᱾ ᱥᱮᱸᱜᱮᱞ ᱮ ᱟᱹᱲᱤᱡ ᱞᱮᱱᱠᱷᱟᱱ ᱫᱷᱟᱹᱨᱛᱤ ᱧᱩᱛᱩᱫᱚᱜ, ᱚᱱᱟᱢ ᱵᱟᱰᱟᱭᱟ ᱥᱮ ᱵᱟᱝ, ᱵᱚᱠᱟ ᱪᱳᱫᱟ? ᱟᱨᱮ ᱥᱮᱸᱜᱮᱞ ᱫᱚ ᱱᱤᱭᱟᱹᱢ ᱞᱟᱹᱭᱮᱜᱼᱟ ᱡᱮ ᱥᱮᱸᱜᱮᱞ ᱫᱚ ᱟᱛᱟᱨᱚᱜᱼᱟᱭ, ᱨᱟᱯᱟᱜᱚᱜᱼᱟᱭ, ᱥᱚᱢᱟᱡᱽ ᱟᱛᱟᱨ ᱪᱟᱵᱟᱭᱟᱭ᱾ ᱟᱨᱮ ᱵᱷᱮᱲᱟ ᱪᱳᱫᱟ, ᱢᱟᱹᱪᱤᱥ ᱥᱮ ᱞᱟᱭᱴᱟᱨ ᱪᱩᱞᱦᱟᱹ ᱡᱩᱞ ᱵᱟᱝ ᱠᱟᱛᱮ, ᱪᱩᱞᱦᱟᱹ ᱨᱮ ᱥᱮᱸᱜᱮᱞ ᱵᱟᱝ ᱡᱩᱞ ᱠᱟᱛᱮ ᱡᱩᱫᱤ ᱚᱲᱟᱜ ᱨᱮᱢ ᱡᱩᱞᱟᱜᱼᱟ, ᱮᱸᱰᱮᱠᱷᱟᱱ ᱚᱲᱟᱜ ᱢᱟᱭ ᱟᱛᱟᱨᱚᱜ ᱜᱮᱭᱟ᱾ ᱛᱚ ᱱᱩᱭ ᱦᱳ ᱥᱟᱱᱛᱟᱞᱤ ᱱᱤᱭᱩᱡᱽ ᱨᱚᱢᱮᱥ ᱥᱚᱨᱮᱱ ᱢᱤᱫᱴᱤᱡ ᱵᱷᱟᱹᱲᱩᱣᱟᱹ ᱪᱟᱸᱫᱟ ᱨᱤᱯᱳᱨᱴᱟᱨ ᱠᱟᱱᱟᱭ, ᱢᱤᱫᱴᱟᱝ ᱵᱷᱟᱹᱲᱩᱣᱟᱹ ᱪᱟᱸᱫᱟ ᱨᱤᱯᱳᱨᱴᱟᱨ ᱠᱟᱱᱟᱭ, ᱡᱟᱦᱟᱸ ᱨᱮᱫᱚ ᱦᱤᱥᱟᱹ ᱥᱩᱭᱟᱹ ᱨᱮ ᱡᱚᱵᱮ ᱟᱠᱟᱱ ᱨᱮᱜᱮ ᱛᱟᱦᱮᱱᱟ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ᱾ ᱪᱮᱫᱟᱜ? ᱱᱩᱭ ᱢᱤᱫᱴᱟᱝ ᱵᱟᱰᱟᱭ ᱠᱟᱜ ᱢᱟ, ᱢᱤᱫ ᱢᱟᱨᱟᱝ ᱚᱱᱫᱷᱚ ᱵᱷᱚᱠᱛᱚ ᱠᱟᱱᱟᱭ, ᱡᱮᱮᱢ ᱨᱮᱱ, ᱢᱚᱦᱚᱞ ᱨᱮᱱ, ᱟᱥᱮᱠᱟ ᱨᱮᱱ, ᱨᱟᱭᱴᱟᱨᱥ ᱨᱮᱱ, ᱮᱢᱟᱱ ᱛᱮᱢᱟᱱ ᱥᱚᱝᱜᱚᱴᱷᱚᱱ ᱨᱮᱱ, ᱡᱟᱦᱟᱸᱭ ᱠᱚᱫᱚ ᱱᱚᱱ ᱯᱚᱞᱤᱴᱤᱠᱮᱞ ᱠᱚ ᱢᱮᱱᱟ᱾ ᱪᱮᱫᱟᱜ ᱥᱮ ᱩᱱᱠᱩ ᱱᱚᱱ ᱯᱚᱞᱤᱴᱤᱠᱮᱞ ᱮ ᱦᱟᱹᱢᱵᱩᱫ ᱟᱠᱟᱫ ᱠᱚᱣᱟ, ᱩᱱᱠᱩ ᱴᱷᱮᱱ ᱯᱟᱹᱛᱭᱟᱹᱣ ᱢᱮᱱᱟᱜ ᱛᱟᱭᱟ, ᱥᱚᱢᱟᱡᱽ ᱠᱚ ᱵᱟᱧᱪᱟᱣᱟ, ᱥᱚᱢᱟᱡᱽ ᱨᱮᱱᱟᱜ ᱟᱹᱨᱤᱪᱟᱹᱞᱤ ᱠᱚ ᱵᱟᱧᱪᱟᱣᱟ, ᱢᱟᱱᱮ ᱥᱚᱢᱟᱡᱽ ᱠᱚ ᱵᱟᱧᱪᱟᱣᱟ᱾ ᱱᱤᱛ ᱦᱟᱹᱵᱤᱡ ᱩᱱᱠᱩ ᱥᱚᱝᱜᱚᱴᱷᱚᱱ ᱠᱚ, ᱩᱱᱠᱩ ᱟᱹᱭᱩᱨᱤᱭᱟᱹ ᱠᱚ ᱟᱹᱨᱤᱪᱟᱹᱞᱤ ᱵᱟᱧᱪᱟᱣ, ᱵᱚᱸᱜᱟ ᱵᱩᱨᱩ ᱵᱟᱧᱪᱟᱣ ᱞᱟᱹᱜᱤᱫ ᱫᱷᱚᱨᱚᱢ ᱢᱟᱱᱱᱚᱛᱟ ᱨᱮᱱᱟᱜ ᱠᱟᱛᱷᱟ ᱟᱣᱟᱡᱽ ᱜᱮ ᱵᱟᱠᱚ ᱨᱟᱠᱟᱵ ᱞᱮᱫᱟ᱾ ᱮᱱᱛᱮ ᱨᱮᱦᱚᱸ ᱱᱩᱭ ᱵᱷᱟᱹᱲᱩᱣᱟᱹ ᱪᱟᱸᱫᱟ ᱨᱚᱢᱮᱥ ᱥᱚᱨᱮᱱ ᱩᱱᱠᱩᱣᱟᱜ ᱱᱤᱭᱩᱡᱽ, ᱩᱱᱠᱩᱣᱟᱜ ᱥᱟᱨᱦᱟᱣ ᱡᱚᱝ ᱞᱮᱠᱟᱱᱟᱜ ᱱᱤᱭᱩᱡᱽ ᱠᱚᱭ ᱯᱟᱥᱱᱟᱣ ᱵᱟᱲᱟᱭᱟ᱾ ᱛᱚ ᱱᱩᱭ ᱢᱤᱫᱴᱤᱡ ᱵᱷᱟᱹᱲᱩᱣᱟᱹ ᱪᱟᱸᱫᱟ ᱨᱤᱯᱳᱨᱴᱟᱨ ᱵᱟᱝᱠᱷᱟᱱ ᱯᱟᱞᱮᱱ ᱫᱚ ᱚᱱᱠᱟᱱ ᱱᱟᱯᱟᱭ ᱨᱤᱯᱳᱨᱴᱟᱨ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱟᱵᱚ ᱵᱚ ᱧᱮᱞ ᱠᱮᱫ ᱜᱮᱭᱟ, 4-5 ᱫᱤᱱ ᱦᱩᱭᱮᱱ ᱜᱮᱭᱟ ᱱᱚᱣᱟ ᱠᱚᱠᱛᱤᱯᱚᱫᱟ ᱵᱞᱚᱠ ᱨᱮᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱠᱚᱠᱚ ᱯᱟᱹᱰᱩᱭᱮᱱᱟ᱾ ᱱᱤᱛ ᱦᱟᱹᱵᱤᱡ ᱟᱡ ᱴᱷᱮᱱ ᱟᱭᱟᱜ ᱱᱤᱭᱩᱡᱽ ᱛᱟᱞᱟᱨᱮ ᱨᱤᱯᱳᱨᱴ ᱵᱟᱭ ᱯᱟᱥᱱᱟᱣ ᱞᱮᱫᱼᱟ᱾ ᱢᱟᱲᱟᱝ ᱫᱚᱭ ᱯᱟᱥᱱᱟᱣ ᱠᱮᱜᱼᱟ ᱡᱮ ᱤᱱᱴᱟᱨᱱᱮᱥᱱᱟᱞ ᱥᱮᱸᱜᱮᱞᱟᱜ ᱵᱮᱤᱡᱽᱡᱚᱛ ᱦᱩᱭᱱᱟ᱾ ᱟᱨᱮ ᱨᱚᱢᱮᱥ ᱥᱚᱨᱮᱱ, ᱱᱤᱛᱚᱜ ᱤᱱᱴᱟᱨᱱᱮᱥᱱᱟᱞ ᱵᱮᱤᱡᱽᱡᱚᱛ ᱦᱩᱭᱮᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫᱟᱜ ᱱᱤᱭᱩᱡᱽ ᱨᱮ ᱵᱟᱢ ᱨᱟᱠᱟᱵ ᱮᱜᱼᱟ? ᱨᱟᱠᱟᱵ ᱢᱮ, ᱛᱚᱵᱮ ᱛᱚᱧ ᱢᱮᱱᱟ ᱥᱟᱪᱪᱟ ᱨᱤᱯᱳᱨᱴᱟᱨ ᱠᱟᱱᱟᱢ, ᱥᱟᱦᱤ ᱱᱤᱭᱩᱡᱽ ᱠᱟᱱᱟᱢ᱾ ᱥᱚᱢᱟᱡᱽ ᱨᱮ ᱚᱠᱟ ᱪᱟᱞᱟᱜ ᱠᱟᱱᱟ ᱚᱠᱟ ᱵᱟᱝ, ᱥᱟᱱᱟᱢᱟᱜ ᱮᱢ ᱥᱟᱵ ᱨᱟᱠᱟᱵ ᱮᱜᱼᱟ ᱫᱤᱥᱚᱢ ᱦᱚᱲ ᱠᱚ ᱛᱟᱞᱟᱨᱮ᱾ ᱛᱚ ᱮᱠ ᱛᱚᱨᱯᱷᱟ ᱱᱤᱭᱩᱡᱽ ᱟᱨ ᱦᱤᱥᱟᱹᱥᱩᱭᱟᱹ ᱱᱤᱭᱩᱡᱽ ᱫᱤᱱ ᱵᱟᱭ ᱪᱟᱞᱟᱜ ᱠᱟᱱᱟ᱾ ᱛᱚ ᱢᱩᱪᱟᱹᱫ ᱨᱮ ᱱᱚᱣᱟ ᱜᱤᱧ ᱞᱟᱹᱭᱟ, ᱠᱮᱥᱯᱟᱲᱟ ᱟᱹᱛᱩ ᱨᱮᱱᱟᱜ ᱡᱟᱦᱟᱸ ᱜᱷᱚᱴᱚᱱᱟ ᱜᱷᱚᱴᱟᱣ ᱞᱮᱱᱟ, ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱣ ᱞᱮᱱᱟ, ᱱᱚᱣᱟ ᱟᱵᱚ ᱵᱚ ᱟᱸᱡᱚᱢ ᱢᱟ, ᱮᱸᱰᱮᱠᱷᱟᱱ ᱟᱵᱚ ᱵᱚ ᱴᱷᱟᱹᱣᱠᱟᱹ ᱫᱟᱲᱮᱭᱟᱜᱼᱟ᱾ ᱢᱟ ᱮᱸᱰᱮᱠᱷᱟᱱ ᱥᱟᱱᱟᱢ ᱠᱚ ᱡᱚᱦᱟᱨ᱾ ᱟᱪᱪᱷᱟ, ᱞᱟᱹᱭ ᱵᱮᱱ ᱥᱮ ᱪᱮᱫ ᱞᱮᱠᱟ ᱜᱷᱚᱴᱚᱱᱟ ᱠᱚ ᱜᱷᱚᱴᱟᱣ ᱠᱟᱱᱟ? ᱟᱫᱚ ᱜᱚᱢᱠᱮ, ᱱᱚᱜᱼᱚᱭ ᱱᱟᱦᱟᱜ ᱟᱵᱚ ᱪᱟᱞᱟᱣᱮᱱ ᱮᱯᱨᱤᱞ ᱟᱹᱛᱩ ᱛᱟᱞᱟᱨᱮ ᱜᱟᱞᱢᱟᱨᱟᱣ ᱦᱩᱭᱱᱟ, ᱟᱹᱛᱩ ᱢᱚᱬᱮ ᱛᱟᱞᱟᱨᱮ ᱜᱟᱞᱢᱟᱨᱟᱣ ᱦᱩᱭᱱᱟ᱾ ᱦᱮᱸ᱾ ᱛᱚ ᱵᱷᱟᱸᱰᱟᱱ ᱵᱮᱨᱮᱞ ᱫᱟᱜ ᱛᱮ ᱩᱢ ᱠᱟᱛᱷᱟ, ᱢᱟᱱᱮ ᱥᱮᱸᱜᱮᱞ ᱚᱵᱷᱤᱡᱟᱱ ᱯᱟᱦᱴᱟ ᱠᱷᱚᱱ ᱵᱷᱟᱸᱰᱟᱱ ᱱᱟᱦᱟᱜ ᱵᱮᱨᱮᱞ ᱫᱟᱜ ᱛᱮᱵᱚ ᱠᱚᱨᱟᱣ ᱠᱷᱟᱹᱛᱤᱨ ᱤᱧ ᱚᱸᱰᱮᱧ ᱠᱟᱛᱷᱟᱧ ᱨᱟᱠᱟᱵ ᱠᱮᱫᱟ᱾ ᱟᱪᱪᱷᱟ, ᱟᱪᱪᱷᱟ᱾ ᱟᱫᱚ ᱚᱸᱰᱮ ᱠᱚ ᱢᱮᱱ ᱠᱮᱜᱼᱟ ᱟᱹᱛᱩ ᱢᱚᱬᱮ ᱦᱚᱲ ᱠᱚ, ᱟᱞᱮ ᱡᱟᱦᱟᱸ ᱞᱮ ᱠᱟᱹᱢᱤ ᱠᱟᱜᱼᱟ, ᱩᱱᱤ ᱱᱟᱦᱟᱜ ᱵᱟᱵᱟ ᱦᱚᱲᱮ ᱵᱚᱸᱜᱟᱭᱮᱱ ᱫᱚ, ᱩᱱᱤᱭᱟᱜ ᱢᱟᱲᱟᱝ ᱱᱟᱦᱟᱜ ᱡᱟᱦᱟᱸ ᱞᱮ ᱚᱰᱚᱠ ᱞᱮᱜᱼᱟ, ᱤᱱᱟᱹ ᱨᱮᱱᱟᱜ ᱜᱮ ᱟᱞᱮ ᱮᱢᱟ ᱞᱮᱯᱮ᱾ ᱟᱹᱰᱤᱜᱟᱱ ᱪᱮᱫ ᱠᱚ ᱢᱮᱥᱟ ᱵᱟᱲᱟ ᱠᱟᱛᱮ 5 ᱴᱩᱠᱩᱡ ᱦᱟᱺᱰᱤ ᱨᱮᱱᱟᱜ ᱪᱟᱣᱞᱮ ᱫᱚ ᱮᱢᱟ ᱞᱮᱯᱮ ᱟᱨ ᱠᱩᱴᱟᱹ ᱮᱢᱟ ᱞᱮᱯᱮ ᱨᱟᱹᱱᱩ ᱵᱟᱵᱚᱫ ᱫᱚ᱾ ᱚᱱᱟ ᱢᱟᱞᱮ ᱮᱢᱟᱫ ᱠᱚᱣᱟ ᱟᱨ ᱢᱟᱹᱡᱷᱤ ᱦᱟᱲᱟᱢ ᱥᱟᱞᱟᱜ ᱦᱚᱸ ᱠᱟᱛᱮ, ᱦᱮᱸ᱾ ᱟᱹᱛᱩ ᱥᱮᱫ ᱜᱟᱞᱢᱟᱨᱟᱣ ᱠᱮᱜᱼᱟ, ᱡᱟᱦᱟᱸᱭ ᱥᱟᱞᱟᱜ ᱛᱟᱦᱮᱸ ᱠᱟᱛᱮ᱾ ᱟᱨ ᱠᱚ ᱠᱟᱱᱟ, ᱦᱳᱭ, ᱴᱷᱤᱠ ᱜᱮᱭᱟ, ᱟᱞᱮ ᱱᱩᱠᱩ ᱜᱚᱢᱠᱮ ᱠᱚᱢᱟ ᱡᱚᱛᱚ ᱞᱤᱧ ᱯᱷᱳᱱ ᱟᱠᱟᱫ ᱠᱚᱣᱟ᱾ ᱟᱫᱚ 27 ᱛᱟᱹᱨᱤᱠᱷ ᱟᱵᱚ, ᱢᱟᱱᱮ, ᱮᱯᱨᱤᱞ 27 ᱛᱟᱹᱨᱤᱠᱷ ᱵᱷᱟᱸᱰᱟᱱ ᱱᱟᱦᱟᱜ ᱩᱢ, ᱮᱱᱠᱷᱟᱱ ᱫᱚ ᱚᱱᱟ ᱢᱟᱲᱟᱝ ᱨᱮ ᱥᱩᱠᱨᱵᱟᱨ ᱦᱤᱞᱳᱜ ᱞᱤᱧ ᱪᱟᱞᱟᱣ ᱞᱮᱱᱟ, ᱢᱟᱱᱮ, 25 ᱛᱟᱹᱨᱤᱠᱷ ᱨᱮ, 25 ᱛᱟᱹᱨᱤᱠᱷ ᱜᱟᱞᱢᱟᱨᱟᱣ ᱠᱟᱛᱮ ᱟᱨ 26 ᱛᱟᱹᱨᱤᱠᱷ ᱦᱚᱸᱞᱤᱧ ᱪᱟᱞᱟᱣ ᱞᱮᱱᱟ ᱟᱹᱠᱤᱱ ᱴᱷᱮᱱ ᱜᱮ, ᱢᱟᱹᱡᱷᱤ ᱦᱟᱲᱟᱢ ᱴᱷᱮᱱ ᱱᱚᱰᱮᱱᱟᱜ ᱡᱟᱦᱟᱸᱭ ᱨᱚᱧᱡᱤᱛ ᱢᱟᱨᱰᱤ ᱛᱤᱠᱤᱱ ᱱᱟᱦᱟᱜ ᱱᱤᱛᱚᱝ ᱢᱟᱹᱡᱷᱤ ᱦᱟᱲᱟᱢ ᱢᱮᱱᱟᱜ ᱠᱤᱱᱟ, ᱟᱨ ᱟᱹᱠᱤᱱ ᱟᱭᱳ ᱫᱚ ᱦᱩᱭᱩᱜ ᱠᱟᱱᱟ, ᱩᱱᱤ ᱢᱮᱱᱟᱭ ᱜᱮᱭᱟ, ᱟᱫᱚ ᱩᱱᱤ ᱥᱟᱞᱟᱜ ᱦᱚᱸᱞᱮ ᱠᱟᱛᱷᱟᱭᱮᱱᱟ᱾ ᱦᱳᱭ᱾ ᱟᱫᱚ ᱴᱷᱤᱠ ᱜᱮᱭᱟ, ᱟᱹᱞᱤᱧ ᱦᱟᱸᱜ ᱢᱟᱹᱡᱷᱤ ᱦᱟᱲᱟᱢ ᱛᱟᱵᱚᱱ ᱦᱟᱸᱜ ᱢᱮᱱ ᱠᱮᱜᱼᱟ, ᱱᱚᱰᱮᱱ ᱠᱮᱥᱣᱟᱱᱤ ᱢᱟᱹᱡᱷᱤ ᱵᱟᱵᱟ ᱢᱮᱱ ᱠᱮᱜᱼᱟ, ᱤᱧ ᱱᱩᱠᱩ ᱟᱹᱛᱩ ᱦᱚᱲ ᱦᱟᱸᱜ ᱤᱧ ᱵᱩᱡᱷᱟᱹᱣ ᱠᱚᱣᱟ, ᱟᱹᱵᱤᱱ ᱡᱟᱦᱟᱸ ᱠᱚ ᱠᱚᱭ ᱞᱮᱫ ᱵᱤᱱᱟ, ᱤᱱᱟᱹᱜᱮ ᱮᱢᱟ ᱠᱚᱵᱤᱱ ᱟᱨ ᱟᱯᱮ ᱵᱮᱨᱮᱞ ᱫᱟᱜ ᱛᱮ ᱠᱚᱨᱟᱣ ᱯᱮ, ᱪᱮᱫ ᱦᱚᱸ ᱚᱥᱩᱵᱤᱫᱷᱟ ᱵᱟᱝ᱾ ᱦᱮᱸ᱾ ᱮᱱᱠᱷᱟᱱ ᱟᱫᱚ ᱚᱱᱟ ᱠᱚᱫᱚ ᱢᱟᱱᱮ ᱟᱹᱠᱤᱱ ᱦᱚᱸ ᱥᱚᱱᱤᱵᱟᱨ ᱦᱤᱞᱳᱜ ᱦᱚᱸ ᱵᱟᱹᱠᱤᱱ ᱞᱟᱹᱭ ᱫᱟᱲᱮᱭᱟᱫ ᱠᱚᱣᱟ, ᱮᱱᱠᱷᱟᱱ ᱨᱳᱵᱵᱟᱨ ᱦᱤᱞᱳᱜ ᱜᱮ ᱱᱚᱰᱮ ᱜᱚᱢᱠᱮ ᱠᱚᱠᱚ ᱦᱮᱡ ᱞᱮᱱᱟ, ᱡᱟᱦᱟᱱᱟᱜ ᱩᱫᱚᱭ ᱜᱚᱢᱠᱮ ᱛᱟᱠᱚ ᱟᱨ ᱱᱩᱠᱩ ᱢᱮᱜᱷᱨᱟᱡᱽ ᱥᱚᱨᱮᱱ ᱛᱟᱠᱚ ᱟᱨ ᱟᱵᱚ ᱱᱚᱣᱟ ᱤᱭᱟᱹ ᱨᱮᱱ ᱠᱚ ᱦᱮᱡ ᱞᱮᱱᱟ, ᱪᱮᱫ ᱠᱚ ᱢᱮᱛᱟᱜᱼᱟ, ᱵᱟᱨᱤᱯᱚᱫᱟ ᱥᱮᱫ ᱨᱮᱱ ᱠᱚ ᱦᱮᱡ ᱞᱮᱱᱟ, ᱱᱩᱠᱩ ᱫᱚᱨᱠᱩᱴᱤᱭᱟᱹ ᱠᱚᱨᱮᱱ ᱠᱚ ᱦᱮᱡ ᱞᱮᱱᱟ᱾ ᱟᱪᱪᱷᱟ, ᱟᱪᱪᱷᱟ᱾ ᱠᱚ ᱦᱮᱡ ᱞᱮᱱᱟ, ᱦᱚᱸ᱾ ᱦᱳᱭ᱾ ᱩᱫᱽᱲᱟ ᱠᱷᱩᱱᱴᱟ, ᱠᱚᱯᱤᱯᱚᱫᱟ ᱱᱚᱰᱮ ᱢᱟᱫᱷᱚᱵ ᱪᱚᱱᱫᱨᱚ ᱥᱚᱨᱮᱱ, ᱟᱨᱦᱚᱸ ᱱᱚᱰᱮ ᱠᱚᱨᱚᱧᱡᱤᱭᱟᱹ ᱥᱮᱫ ᱠᱷᱚᱱ ᱠᱚ ᱦᱮᱡ ᱞᱮᱱᱟ ᱩᱱᱠᱩ ᱜᱚᱢᱠᱮ ᱠᱚ᱾ ᱟᱫᱚ ᱩᱱᱠᱩ ᱠᱚ ᱠᱷᱚᱱ ᱜᱮ ᱚᱱᱟ ᱪᱟᱣᱞᱮ ᱟᱨ ᱯᱩᱭᱥᱟᱹᱧ ᱮᱢᱟᱫ ᱠᱚᱣᱟ᱾ ᱦᱮᱸ᱾ ᱛᱚ ᱮᱢᱟᱫ ᱠᱚ ᱯᱚᱨᱮ ᱟᱫᱚ ᱪᱮᱫ ᱦᱚᱸ ᱵᱟᱠᱚ ᱢᱮᱱᱫᱟ, ᱴᱷᱤᱠ ᱜᱮᱭᱟ᱾ ᱟᱫᱚ ᱚᱱᱟ ᱤᱫᱤ ᱠᱟᱛᱮ ᱠᱤᱪᱷᱩ ᱫᱤᱱ ᱯᱚᱨᱮ, ᱢᱮ 7 ᱛᱟᱹᱨᱤᱠᱷ, ᱢᱮ 7 ᱛᱟᱹᱨᱤᱠᱷ ᱦᱤᱞᱳᱜ ᱫᱚ ᱥᱚᱨᱚᱛ ᱢᱟᱹᱡᱷᱤ ᱯᱟᱨᱜᱟᱱᱟ ᱢᱚᱦᱚᱞ ᱨᱮ ᱱᱚᱣᱟ ᱵᱤᱪᱟᱹᱨ ᱮᱱᱟ᱾ ᱦᱮᱸ᱾ ᱛᱚ ᱯᱮᱯᱟᱨ, ᱟᱵᱚ ᱢᱟ ᱱᱟᱦᱟᱜ ᱚᱸᱰᱮ ᱢᱟ ᱩᱫᱚᱭ ᱜᱚᱢᱠᱮ ᱛᱟᱹᱠᱤᱱ ᱯᱮᱯᱟᱨ ᱢᱟ ᱱᱟᱦᱟᱜ ᱠᱤᱱ ᱚᱰᱚᱠ ᱠᱮᱜᱼᱟ, ᱡᱟᱭᱦᱳᱠ ᱵᱮᱱᱟᱣ ᱮᱱᱟ, ᱟᱨ ᱚᱱᱟ ᱪᱷᱟᱯᱟ ᱯᱮᱯᱟᱨ ᱤᱫᱤ ᱠᱟᱛᱮ ᱠᱚ ᱪᱟᱞᱟᱣ ᱮᱱᱟ, ᱟᱨ ᱱᱚᱰᱮ ᱠᱚ ᱜᱟᱞᱢᱟᱨᱟᱣ ᱠᱟᱱ ᱛᱟᱦᱮᱸᱫ᱾ ᱚᱱᱟ ᱫᱚ ᱨᱟᱹᱜᱷᱩ ᱢᱩᱨᱢᱩ ᱡᱟᱱᱟᱢ ᱢᱟᱦᱟ ᱤᱫᱤ ᱠᱟᱛᱮ ᱜᱟᱞᱢᱟᱨᱟᱣ ᱫᱚ ᱛᱟᱦᱮᱸ ᱠᱟᱱᱟ᱾ ᱟᱫᱚ ᱚᱱᱟ ᱫᱚ ᱚᱱᱟ ᱛᱟᱭᱚᱢ ᱛᱮ ᱜᱟᱞᱢᱟᱨᱟᱣ ᱫᱚᱠᱚ ᱫᱚᱦᱚ ᱠᱮᱜᱼᱟ᱾ ᱛᱚ ᱯᱮᱯᱟᱨ ᱨᱮᱱᱟᱜ ᱡᱟᱦᱟᱸ ᱠᱚ ᱫᱚᱦᱚ ᱟᱠᱟᱫ, ᱥᱚᱝᱜᱨᱚᱦᱚ ᱟᱠᱟᱫ, ᱚᱱᱟ ᱤᱫᱤ ᱠᱟᱛᱮ ᱟᱫᱚ ᱢᱮ 7 ᱨᱮᱠᱚ ᱜᱟᱞᱢᱟᱨᱟᱣ, ᱤᱱᱟᱹ ᱦᱤᱞᱳᱜ ᱜᱟᱞᱢᱟᱨᱟᱣ ᱨᱮ ᱱᱚᱣᱟ ᱠᱟᱛᱷᱟ ᱦᱚᱸᱠᱚ ᱨᱟᱠᱟᱵ ᱠᱮᱜᱼᱟ, ᱢᱮᱱᱟ ᱠᱚ ᱱᱚᱣᱟ ᱛᱮ ᱵᱮᱨᱮᱞ ᱫᱟᱜ ᱛᱮ ᱱᱚᱰᱮ ᱠᱚ ᱠᱚᱨᱟᱣ ᱠᱮᱜᱼᱟ ᱱᱩᱠᱩ᱾ ᱟᱫᱚ ᱱᱚᱣᱟ ᱫᱚ ᱟᱹᱛᱩ ᱠᱚ ᱟᱨ ᱵᱷᱤᱢᱠᱩᱸᱰ ᱜᱷᱟᱴ ᱠᱚ ᱪᱩᱱᱛᱟᱹᱭᱮᱱᱟ᱾ ᱟᱪᱪᱷᱟ᱾ ᱪᱩᱱᱛᱟᱹᱭᱮᱱ ᱠᱟᱨᱚᱱ ᱛᱮ ᱟᱫᱚ ᱱᱚᱰᱮ ᱢᱟᱹᱡᱷᱤ ᱦᱟᱲᱟᱢ ᱪᱮᱫᱟᱜ ᱟᱵᱚ ᱢᱟᱹᱡᱷᱤ ᱦᱟᱲᱟᱢ ᱠᱩᱞᱤ ᱠᱟᱛᱮ ᱜᱮ ᱱᱚᱣᱟ ᱵᱮᱨᱮᱞ ᱫᱟᱜ ᱠᱟᱹᱢᱤ ᱦᱚᱸ ᱠᱚᱨᱟᱣ ᱟᱠᱟᱫ ᱵᱷᱟᱸᱰᱟᱱ ᱩᱢ ᱢᱟᱦᱟ᱾ ᱦᱮᱸ᱾ ᱮᱱᱠᱷᱟᱱ ᱢᱟᱹᱡᱷᱤ ᱦᱟᱲᱟᱢ ᱪᱮᱛᱟᱱ ᱨᱮ ᱢᱟᱱᱮ ᱰᱟᱸᱰᱚᱢ ᱯᱟᱲᱟᱣᱮᱱᱟ᱾ ᱰᱟᱸᱰᱚᱢ ᱚᱱᱟ ᱫᱚ ᱥᱤᱢ ᱱᱟᱦᱟᱜ ᱛᱤᱱᱟᱹᱜ ᱪᱚᱠᱚ ᱞᱟᱜᱟᱣ ᱠᱚᱣᱟ, ᱟᱨ ᱢᱟᱲᱟᱝ ᱫᱚ ᱢᱮᱨᱚᱢ ᱠᱟᱛᱷᱟ ᱠᱚ ᱢᱮᱱᱮᱫ ᱛᱟᱦᱮᱸᱫ, ᱟᱫᱚ ᱢᱮᱨᱚᱢ ᱫᱚ ᱱᱟᱦᱟᱜ ᱵᱟᱠᱚ ᱞᱟᱜᱟᱣ ᱟᱠᱟᱫ ᱠᱚᱣᱟ᱾ ᱟᱪᱪᱷᱟ᱾ ᱥᱤᱢ ᱟᱨ ᱠᱟᱭᱨᱟ, ᱱᱚᱰᱤᱭᱟᱹ, ᱱᱚᱜᱼᱚ ᱱᱟ ᱠᱚ ᱱᱟᱦᱟᱜ ᱠᱚ ᱞᱟᱜᱟᱣ ᱠᱮᱜᱼᱟ᱾ ᱟᱨ ᱱᱚᱰᱮ ᱟᱹᱛᱩ ᱨᱮᱫᱚ ᱠᱚ ᱞᱟᱜᱟᱣ ᱠᱮᱜᱼᱟ ᱯᱮᱭᱟ ᱥᱤᱢ ᱟᱨ ᱴᱩᱠᱩᱡ ᱦᱟᱺᱰᱤ ᱟᱨ ᱡᱟᱦᱟᱱᱟᱜ ᱚᱱᱟ ᱵᱚᱸᱜᱟ ᱥᱟᱢᱚᱜᱽᱨᱤ ᱡᱟᱦᱟᱸ ᱞᱟᱜᱟᱣᱮᱱᱟ ᱚᱱᱟ᱾ ᱟᱪᱪᱷᱟ, ᱟᱪᱪᱷᱟ᱾ ᱦᱳᱭ᱾ ᱟᱫᱚ ᱚᱱᱟ ᱫᱚ ᱟᱪᱪᱷᱟ, ᱩᱱᱤ ᱫᱚ, ᱚᱱᱟ ᱫᱚ ᱢᱟᱹᱡᱷᱤ ᱦᱟᱲᱟᱢ ᱞᱟᱜᱟᱣ ᱠᱮᱫᱮᱭᱟ, ᱰᱟᱸᱰᱚᱢ ᱠᱮᱫᱮᱭᱟ ᱠᱚ? ᱢᱟᱹᱡᱷᱤ ᱦᱟᱲᱟᱢ ᱪᱮᱫ ᱵᱤᱱ ᱢᱮᱱ ᱠᱮᱜᱼᱟ? ᱢᱟᱹᱡᱷᱤ ᱦᱟᱲᱟᱢ ᱚᱱᱟ ᱫᱚ ᱞᱟᱜᱟᱣ ᱠᱮᱫᱮᱭᱟ? ᱦᱳᱭ, ᱢᱟᱹᱡᱷᱤ ᱦᱟᱲᱟᱢ ᱚᱱᱟ ᱫᱚᱠᱚ ᱰᱟᱸᱰᱚᱢ ᱠᱮᱫᱮᱭᱟ, ᱢᱟᱱᱮ ᱥᱚᱨᱚᱛ ᱩᱱᱤ ᱦᱟᱸᱜ ᱯᱤᱲ ᱯᱟᱨᱜᱟᱱᱟ ᱠᱤᱨᱛᱤ ᱢᱟᱨᱰᱤ, ᱱᱩᱭ ᱠᱮᱥᱲᱟ᱾ ᱦᱳᱭ, ᱟᱨ ᱫᱤᱥᱚᱢ ᱢᱟᱹᱡᱷᱤ ᱦᱩᱭᱩᱜ ᱠᱟᱱᱟ ᱥᱚᱨᱮᱱᱫᱨᱚ ᱵᱚᱲᱟ, ᱥᱩᱨᱮ ᱦᱮᱢᱵᱨᱚᱢ ᱦᱚᱯᱚᱱ᱾ ᱟᱪᱪᱷᱟ᱾ ᱱᱩᱠᱤᱱᱟᱜ ᱤᱫᱤ ᱠᱟᱛᱮ ᱟᱫᱚ ᱱᱩᱭ ᱠᱮᱥᱯᱟᱲᱟ ᱢᱟᱹᱡᱷᱤ ᱱᱚᱣᱟ ᱰᱟᱸᱰᱚᱢ ᱠᱮᱫᱮᱭᱟ, ᱢᱟᱱᱮ ᱰᱟᱸᱰᱚᱢ ᱠᱮᱫᱮᱭᱟ ᱠᱚ ᱱᱟᱦᱟᱜ ᱱᱚᱣᱟ ᱫᱚ, ᱚᱱᱟ ᱡᱮ ᱵᱮᱨᱮᱞ ᱫᱟᱜ ᱛᱮᱵᱚ ᱟᱵᱚ ᱵᱷᱟᱸᱰᱟᱱ ᱮᱱ ᱫᱚ, ᱦᱮᱸ᱾ ᱚᱱᱟ ᱠᱷᱟᱹᱛᱤᱨ ᱱᱚᱣᱟ ᱟᱹᱛᱩ ᱠᱚ ᱟᱨ ᱜᱷᱟᱴ ᱠᱚ, ᱵᱷᱤᱢᱠᱩᱸᱰ ᱜᱷᱟᱴ ᱠᱚ ᱪᱷᱩᱸᱛᱟᱹᱭᱮᱱᱟ᱾ ᱚᱱᱟ ᱠᱷᱟᱹᱛᱤᱨ ᱟᱢ ᱚᱱᱟ ᱪᱷᱩᱸᱛᱟᱹ ᱡᱟᱹᱛᱤ ᱨᱩᱣᱟᱹᱲ ᱞᱟᱹᱜᱤᱫ ᱰᱟᱸᱰᱚᱢ ᱮᱢᱚᱜ ᱥᱤᱢ ᱯᱮᱭᱟ, ᱱᱚᱰᱮ ᱱᱟᱦᱟᱜ ᱟᱹᱛᱩ ᱨᱮ ᱞᱟᱹᱜᱤᱫ ᱯᱮᱭᱟ ᱥᱤᱢ, ᱟᱨ ᱵᱷᱤᱢᱠᱩᱸᱰ ᱜᱷᱟᱴ ᱞᱟᱹᱜᱤᱫ ᱫᱚ ᱱᱩᱲᱤᱭᱟᱹ ᱟᱨ ᱥᱤᱢ ᱛᱤᱱᱟᱹᱜ ᱛᱮᱠᱚ ᱞᱟᱜᱟᱣ ᱠᱮᱫ ᱠᱚᱣᱟ, ᱠᱟᱭᱨᱟ ᱠᱚ, ᱱᱚᱣᱟ ᱠᱚᱠᱚ ᱞᱟᱜᱟᱣ ᱠᱮᱜᱼᱟ᱾ ᱟᱪᱪᱷᱟ, ᱟᱪᱪᱷᱟ᱾ ᱚᱱᱟᱛᱮ, ᱦᱳᱭ, ᱟᱫᱚ ᱚᱱᱟ ᱫᱚ ᱮᱱᱠᱷᱟᱱ ᱵᱚᱦᱚᱱ ᱢᱟ ᱱᱚᱰᱮ ᱢᱟ ᱱᱟᱦᱟᱜ ᱟᱹᱞᱤᱧ ᱢᱟ ᱱᱟᱦᱟᱜ ᱵᱟᱠᱚ ᱠᱚᱭ ᱟᱠᱟᱫ ᱞᱤᱧᱟ᱾ ᱦᱮᱸ᱾ ᱛᱚ ᱚᱱᱟ ᱨᱮᱱᱟᱜ, ᱱᱚᱣᱟ ᱨᱮᱱᱟᱜ ᱠᱷᱚᱨᱪᱟ ᱫᱚ ᱟᱞᱮ ᱥᱚᱨᱮᱱ ᱚᱲᱟᱜ ᱨᱮᱱ ᱜᱮ ᱱᱟᱦᱟᱜ, ᱩᱱᱠᱩ ᱦᱟᱲᱟᱢ ᱠᱚ, ᱦᱳᱭ, ᱦᱳᱭ, ᱟᱫᱚ ᱠᱚ ᱩᱱᱠᱩ ᱜᱮ ᱱᱟᱦᱟᱜ ᱟᱫᱚ ᱚᱱᱟ ᱫᱚᱠᱚ ᱵᱚᱦᱚᱱ ᱠᱮᱜᱼᱟ᱾ ᱟᱨ ᱚᱱᱟ ᱢᱟ ᱚᱸᱰᱮ ᱠᱚ ᱚᱱᱟ ᱠᱚ ᱵᱚᱦᱚᱱ ᱠᱮᱜᱼᱟ᱾ ᱦᱮᱸ᱾ ᱛᱚ ᱠᱮᱥᱯᱟᱲᱟ ᱨᱮᱫᱚ 8 ᱛᱟᱹᱨᱤᱠᱷ ᱦᱤᱞᱳᱜ ᱠᱚ ᱜᱟᱞᱢᱟᱨᱟᱣ ᱠᱮᱜᱼᱟ ᱡᱮ ᱱᱚᱣᱟ ᱟᱹᱛᱩ ᱨᱮ ᱟᱹᱞᱤᱧ ᱵᱟᱠᱚ ᱢᱮᱥᱟ ᱞᱤᱧᱟ, ᱮᱠ ᱜᱷᱩᱨᱤᱭᱟᱹ ᱠᱮᱫ ᱞᱤᱧᱟ ᱠᱚ᱾ ᱟᱪᱪᱷᱟ, ᱟᱪᱪᱷᱟ᱾ ᱢᱟᱱᱮ ᱫᱚ ᱟᱹᱞᱤᱧ ᱫᱚᱠᱚ ᱢᱮᱛᱟᱜ ᱞᱤᱧ ᱠᱷᱟᱱ ᱜᱮ ᱪᱟᱞᱟᱜ ᱠᱟᱛᱷᱟ᱾ ᱟᱫᱚ ᱞᱤᱧ ᱢᱮᱛᱟᱜ ᱠᱟᱱᱟ, "ᱴᱷᱤᱠ ᱜᱮᱭᱟ, ᱟᱹᱵᱤᱱ ᱚᱞ ᱠᱟᱛᱮ ᱟᱯᱮ ᱮᱢᱟᱞᱤᱧ ᱯᱮ, ᱮᱱᱠᱷᱟᱱ ᱞᱤᱧ ᱪᱟᱞᱟᱜᱼᱟ ᱜᱟᱞᱢᱟᱨᱟᱣ, ᱪᱮᱫ ᱠᱚᱵᱚ ᱜᱟᱞᱢᱟᱨᱟᱣᱟ ᱢᱮᱱᱛᱮ᱾" ᱪᱮᱫᱟᱜ ᱩᱱᱠᱩ ᱫᱚ ᱦᱚᱞᱟ ᱠᱷᱚᱱ, ᱢᱟᱱᱮ 7 ᱛᱟᱹᱨᱤᱠᱷ ᱦᱤᱞᱳᱜ ᱠᱷᱚᱱ ᱠᱚ ᱜᱟᱞᱢᱟᱨᱟᱣ ᱠᱟᱱᱟ᱾ ᱦᱮᱸ᱾ ᱮᱱᱠᱷᱟᱱ ᱟᱫᱚ ᱮᱢᱟᱜ ᱠᱚᱦᱚᱸ ᱵᱟᱠᱚ ᱫᱚᱥ ᱞᱮᱱᱟ, ᱟᱨ ᱜᱟᱞᱢᱟᱨᱟᱣ ᱦᱚᱸ ᱵᱟᱠᱚ ᱫᱚᱥ ᱞᱮᱱᱟ᱾ ᱟᱫᱚ ᱞᱤᱧ ᱢᱮᱛᱟ ᱠᱚᱣᱟ, "ᱴᱷᱤᱠ ᱜᱮᱭᱟ, ᱟᱯᱮ ᱚᱞ ᱠᱟᱛᱮ ᱮᱢᱟᱞᱤᱧ ᱯᱮ, ᱟᱹᱞᱤᱧ ᱦᱟᱸᱜ ᱞᱤᱧ ᱜᱟᱞᱢᱟᱨᱟᱣᱟ, ᱟᱵᱚ ᱟᱹᱛᱩ ᱨᱮ ᱱᱚᱣᱟ ᱠᱮᱥᱯᱟᱲᱟ ᱨᱮ ᱜᱟᱞᱢᱟᱨᱟᱣ ᱦᱩᱭᱩᱜᱼᱟ᱾" ᱟᱪᱪᱷᱟ᱾ ᱟᱫᱚ ᱚᱱᱟ ᱵᱟᱠᱚ ᱞᱮᱠᱷᱟᱱ ᱟᱠᱚ ᱥᱩᱢᱩᱝ ᱛᱮᱠᱚ ᱰᱤᱥᱟᱭᱤᱰ ᱠᱮᱜᱼᱟ ᱡᱮ ᱱᱩᱠᱤᱱ ᱫᱚ ᱮᱠ ᱜᱷᱩᱨᱤᱭᱟᱹ ᱠᱤᱱᱟ ᱵᱚ, ᱱᱩᱠᱤᱱ ᱫᱚ ᱚᱠᱚᱭ ᱚᱲᱟᱜ ᱦᱚᱸ ᱟᱞᱚᱯᱮ ᱪᱟᱞᱟᱣ ᱦᱚᱪᱚ ᱟᱹᱠᱤᱱᱟ, ᱟᱨ ᱪᱟᱞᱟᱜ ᱠᱷᱟᱱ ᱠᱤᱱ ᱜᱩᱨᱤᱡ ᱫᱟᱜ ᱛᱮᱵᱚ ᱤᱨᱪᱤ ᱚᱰᱚᱠᱟ, ᱟᱨ ᱚᱠᱚᱭ ᱟᱹᱠᱤᱱ ᱥᱟᱞᱟᱜ 2000 ᱰᱟᱸᱰᱚᱢ, ᱟᱨ ᱩᱱᱠᱩ ᱫᱚ ᱮᱠ ᱜᱷᱩᱨᱤᱭᱟᱹ ᱠᱚᱣᱟ ᱠᱚ᱾ ᱟᱪᱪᱷᱟ᱾ ᱱᱚᱝᱠᱟ ᱠᱚ ᱛᱚᱞ ᱠᱮᱜᱼᱟ᱾ ᱟᱹᱛᱩ ᱨᱮ ᱚᱱᱟ ᱫᱚ ᱟᱹᱛᱩ ᱨᱮᱠᱚ ᱥᱤᱫᱽᱫᱷᱟᱱᱛᱚ ᱠᱮᱫᱟ? ᱦᱳᱭ, ᱟᱹᱛᱩ ᱨᱮᱱ ᱠᱚ ᱥᱤᱫᱽᱫᱷᱟᱱᱛᱚ ᱠᱮᱜᱼᱟ ᱱᱟᱦᱟᱜ᱾ ᱟᱹᱛᱩ ᱢᱚᱬᱮ ᱦᱚᱲ ᱠᱚ ᱢᱮᱥᱟ ᱠᱟᱛᱮ ᱚᱱᱟ ᱠᱚ ᱥᱤᱫᱽᱫᱷᱟᱱᱛᱚ ᱠᱮᱜᱼᱟ᱾ ᱦᱮᱸ᱾ ᱛᱚ ᱚᱱᱟ ᱚᱠᱚᱭ ᱨᱚᱲᱟᱭ, ᱜᱟᱛᱮᱜᱼᱟᱭ, ᱱᱩᱠᱤᱱ ᱫᱚ ᱰᱟᱸᱰᱚᱢ ᱠᱤᱱᱟ, ᱱᱩᱠᱤᱱ ᱢᱟ ᱱᱟᱦᱟᱜ ᱰᱟᱸᱰᱚᱢ ᱵᱟᱠᱚ ᱫᱟᱲᱮ ᱠᱤᱱᱟ, ᱚᱠᱚᱭ ᱟᱹᱠᱤᱱ ᱥᱟᱞᱟᱜ ᱨᱚᱲᱟ, ᱩᱱᱠᱩ ᱱᱟᱦᱟᱜ ᱰᱟᱸᱰᱚᱢ ᱠᱚ ᱮᱢᱚᱜᱼᱟ 2000 ᱠᱟᱛᱮ᱾ ᱦᱮᱸ᱾ ᱟᱨ ᱚᱸᱰᱮ ᱥᱤᱫᱽᱫᱷᱟᱱᱛᱚ ᱠᱮᱜᱼᱟ, ᱡᱟᱦᱟᱸᱭᱟᱜ ᱦᱚᱞᱚᱨ ᱢᱮᱱᱟᱜᱼᱟ, ᱩᱱᱠᱩ ᱚᱲᱟᱜ ᱨᱮ ᱦᱩᱲᱩ ᱦᱚᱸ ᱵᱟᱹᱠᱤᱱ ᱤᱫᱤ ᱫᱟᱲᱮᱭᱟᱜᱼᱟ᱾ ᱦᱮᱸ᱾ ᱟᱨ ᱯᱩᱭ ᱯᱩᱠᱷᱨᱤ ᱢᱮᱱᱟᱜᱼᱟ, ᱚᱸᱰᱮ ᱠᱷᱚᱱ ᱫᱟᱜ ᱦᱚᱸ ᱵᱟᱹᱠᱤᱱ ᱟᱹᱜᱩ ᱫᱟᱲᱮᱭᱟᱜᱼᱟ᱾ ᱦᱮᱸ᱾ ᱵᱟᱵᱚ ᱟᱹᱜᱩ ᱦᱚᱪᱚᱣᱟᱜᱼᱟ᱾ ᱟᱪᱪᱷᱟ᱾ ᱟᱨ ᱱᱩᱠᱤᱱ ᱡᱟᱦᱟᱸᱭ ᱚᱲᱟᱜ ᱨᱮᱠᱤᱱ ᱠᱟᱹᱢᱤᱭᱟ, ᱱᱟᱞᱦᱟ ᱟᱹᱠᱤᱱ ᱡᱟᱦᱟᱸ ᱠᱚᱨᱮ, ᱮᱱᱠᱷᱟᱱ ᱚᱸᱰᱮ ᱦᱚᱸ ᱵᱟᱵᱚ ᱪᱟᱞᱟᱣ ᱦᱚᱪᱚ ᱟᱹᱠᱤᱱᱟ, ᱵᱟᱵᱚ ᱟᱹᱪᱩ ᱠᱤᱱᱟ᱾ ᱟᱨ ᱡᱟᱦᱟᱸᱭ ᱟᱹᱪᱩ ᱠᱤᱱᱟ, ᱩᱱᱤ ᱫᱚ ᱢᱟᱱᱮ ᱮᱠ ᱜᱷᱩᱨᱤᱭᱟᱹᱭᱟᱠᱚ ᱟᱨ 2000 ᱴᱟᱠᱟ ᱠᱚ ᱡᱚᱨᱤᱢᱟᱱᱟᱭᱟ᱾ ᱟᱪᱪᱷᱟ, ᱟᱪᱪᱷᱟ᱾ ᱟᱫᱚ ᱚᱱᱟ ᱢᱟ, ᱚᱱᱟ ᱠᱚ ᱰᱤᱥᱟᱭᱤᱰ ᱠᱮᱜᱼᱟ᱾ ᱟᱫᱚ ᱮᱱᱠᱷᱟᱱ ᱫᱚ ᱟᱹᱞᱤᱧ ᱢᱟ ᱵᱟᱹᱞᱤᱧ ᱵᱟᱰᱟᱭᱟ, ᱵᱟᱠᱚ ᱞᱟᱹᱭ ᱟᱠᱟᱫ ᱞᱤᱧ ᱠᱷᱟᱱ ᱵᱟᱹᱞᱤᱧ ᱵᱟᱰᱟᱭᱟ᱾ ᱦᱳᱭ᱾ ᱟᱫᱚ ᱫᱚᱠᱟᱱ ᱢᱤᱫ ᱫᱤᱱ ᱦᱤᱞᱳᱜ ᱤᱧ ᱵᱟᱹᱦᱩ ᱪᱟᱞᱟᱣ ᱞᱮᱱᱟ, ᱚᱲᱟᱜ ᱦᱚᱲ ᱪᱟᱞᱟᱣ ᱞᱮᱱᱟ, ᱟᱫᱚ ᱠᱚ ᱢᱮᱛᱟᱭ ᱠᱟᱱᱟ, "ᱟᱹᱵᱤᱱ ᱫᱚ ᱵᱟᱞᱮ ᱮᱢᱟ ᱵᱤᱱᱟ᱾" "ᱪᱮᱫ ᱞᱮᱠᱟᱨᱮ?" "ᱟᱹᱛᱩ ᱦᱚᱲ ᱥᱮ ᱢᱟᱹᱡᱷᱤ ᱢᱟᱱᱟ ᱟᱠᱟᱫ, ᱟᱹᱵᱤᱱ ᱫᱚ ᱫᱚᱠᱟᱱ ᱨᱮᱱᱟᱜ ᱡᱤᱱᱤᱥ ᱦᱚᱸ ᱵᱟᱞᱮ ᱮᱢᱟ ᱵᱤᱱᱟ ᱟᱨ ᱟᱞᱮ ᱚᱲᱟᱜ ᱛᱮᱦᱚᱸ ᱵᱟᱞᱮ ᱦᱮᱡ ᱦᱚᱪᱚ ᱟᱵᱤᱱᱟ᱾" ᱟᱫᱚ ᱪᱮᱫ ᱪᱤᱠᱟ? ᱟᱫᱚ ᱠᱚ ᱢᱮᱱᱮᱫᱼᱟ, "ᱚᱱᱟ ᱫᱚ ᱢᱟᱹᱡᱷᱤ ᱦᱟᱲᱟᱢᱮ ᱢᱟᱱᱟ ᱟᱠᱟᱫ᱾" ᱟᱫᱚ ᱟᱹᱞᱤᱧ ᱵᱟᱠᱚ ᱢᱮᱱ ᱟᱠᱟᱫ, ᱟᱹᱞᱤᱧ ᱵᱷᱳᱨ ᱢᱟ ᱟᱹᱞᱤᱧ ᱵᱟᱹᱞᱤᱧ ᱵᱟᱲᱟᱭᱟ ᱛᱚ᱾ ᱮᱱᱠᱷᱟᱱ ᱫᱚ ᱞᱤᱧ ᱵᱩᱡᱷᱟᱹᱣᱟ, ᱱᱚᱣᱟ ᱵᱟᱝᱟ, ᱱᱚᱣᱟ ᱫᱚᱠᱚ ᱢᱟᱱᱟ ᱟᱠᱟᱫ, ᱱᱚᱣᱟ ᱠᱚ᱾ ᱡᱟᱦᱟᱸ ᱱᱟᱦᱟᱜ ᱚᱲᱟᱜ ᱨᱮᱭᱟᱜ, ᱮᱴᱟᱜ ᱚᱲᱟᱜ ᱢᱟᱱᱮ ᱫᱚ ᱫᱚᱠᱟᱱ ᱪᱟᱞᱟᱜ ᱵᱟᱝᱟ, ᱟᱨ ᱱᱚᱰᱮ ᱮᱴᱟᱜ ᱦᱚᱲᱟᱜ ᱯᱩᱠᱷᱨᱤ ᱨᱮ ᱩᱢᱩᱜ ᱵᱟᱝᱟ, ᱟᱪᱪᱷᱟ᱾ ᱟᱨ ᱦᱚᱲᱟᱜ ᱡᱟᱦᱟᱸᱭ ᱠᱚ ᱯᱩᱠᱷᱨᱤ ᱛᱟᱠᱚ ᱢᱮᱱᱟᱜᱼᱟ, ᱚᱱᱟ ᱠᱚᱨᱮ ᱫᱟᱜ ᱞᱩ ᱠᱚᱦᱚᱸ ᱵᱟᱝᱜᱮ᱾ ᱦᱳᱭ᱾ ᱟᱨ ᱚᱱᱟ ᱞᱟ ᱠᱚᱦᱚᱸ ᱵᱟᱝᱟ, ᱡᱟᱦᱟᱸᱭ ᱚᱱᱟ ᱯᱩᱠᱷᱨᱤ ᱡᱟᱭᱜᱟ ᱡᱟᱦᱟᱸ ᱨᱮ ᱥᱟᱢᱚᱭᱤᱠ ᱠᱚ ᱞᱟᱭᱮᱫ ᱜᱮᱭᱟ, ᱦᱳᱭ᱾ ᱚᱱᱟ ᱠᱚᱨᱮᱱᱟᱜ᱾ ᱦᱳᱭ᱾ ᱟᱨ ᱱᱚᱰᱮ ᱦᱚᱸᱠᱚ ᱢᱟᱱᱟ ᱠᱮᱜᱼᱟ, ᱛᱚ SHG group ᱠᱷᱚᱱ ᱦᱚᱸ ᱟᱹᱞᱤᱧ ᱚᱲᱟᱜ ᱦᱚᱲ ᱠᱚ ᱚᱰᱚᱠᱮᱜᱼᱟ᱾ ᱟᱪᱪᱷᱟ᱾ ᱦᱳᱭ᱾ ᱟᱨ ᱚᱸᱰᱮ ᱫᱚᱠᱟᱱᱮ ᱪᱟᱞᱟᱣ ᱞᱮᱱ ᱡᱚᱠᱷᱚᱱ ᱢᱟᱠᱚ ᱰᱷᱟᱠᱟ ᱚᱰᱚᱠ ᱠᱮᱫᱮᱭᱟ, ᱟᱫᱚ ᱠᱚ ᱢᱮᱛᱟᱭ ᱠᱟᱱᱟ, "ᱱᱚᱰᱮ ᱫᱚ ᱟᱞᱚᱢ ᱵᱚᱞᱚᱱᱟ᱾" ᱟᱫᱚ ᱠᱚ ᱢᱮᱱᱮᱫᱼᱟ, ᱩᱱᱤ ᱦᱚᱯᱚᱱ ᱵᱟ ᱦᱚᱲ ᱦᱟᱸᱜ ᱩᱱᱠᱩ ᱠᱚ ᱫᱚᱠᱟᱱ ᱟᱠᱟᱫ, ᱟᱫᱚ ᱠᱚ ᱢᱮᱱᱮᱫᱼᱟ, "ᱱᱩᱭ ᱫᱚ ᱚᱠᱟᱛᱮ ᱦᱮᱡ ᱟᱠᱟᱱᱟ? ᱱᱩᱭ ᱫᱚ ᱫᱟᱞᱮ ᱢᱟᱹᱱᱤ ᱫᱚ ᱱᱚᱰᱮ ᱫᱚ ᱪᱮᱫ ᱪᱤᱠᱟᱹ ᱦᱮᱡ ᱟᱠᱟᱱᱟ? ᱱᱚᱰᱮ ᱫᱚ ᱯᱟᱦᱟᱨ ᱚᱪᱚᱜ ᱧᱟᱢ ᱠᱟᱱᱟ, ᱚᱱᱟ ᱠᱷᱟᱹᱛᱤᱨ ᱦᱮᱡ ᱟᱠᱟᱱᱟ᱾" ᱦᱳᱭ᱾ ᱚᱱᱮ ᱚᱱᱠᱟ᱾ ᱦᱳᱭ᱾ ᱚᱱᱠᱟ ᱠᱚ ᱫᱷᱚᱢᱠᱟᱣ ᱢᱟᱜᱟᱞ ᱠᱮᱫᱮᱭᱟ ᱟᱹᱞᱤᱧ ᱚᱲᱟᱜ ᱦᱚᱲ᱾ ᱟᱨ ᱟᱹᱞᱤᱧ ᱦᱚᱸ ᱢᱤᱫ ᱫᱤᱱ ᱦᱤᱞᱳᱜ ᱦᱟᱥᱟ ᱞᱟ ᱞᱤᱧ ᱪᱟᱞᱟᱣ ᱠᱟᱱᱟ, ᱟᱫᱚ ᱞᱤᱧ ᱢᱮᱱᱟ, "ᱵᱟᱹᱞᱤᱧ ᱵᱟᱲᱟᱭᱟ ᱱᱟᱦᱟᱜ, ᱮᱱᱠᱷᱟᱱ ᱞᱟᱞᱟ ᱠᱟᱱᱟᱞᱤᱧ᱾" ᱢᱟᱲᱟᱝ ᱦᱤᱞᱳᱜ ᱫᱚᱞᱤᱧ ᱞᱟ ᱠᱮᱫ, ᱪᱮᱫ ᱦᱚᱸ ᱵᱟᱠᱚ ᱢᱮᱛᱟᱞᱤᱧᱟ᱾ ᱫᱚᱥᱟᱨ ᱦᱤᱞᱳᱜ ᱞᱤᱧ ᱪᱟᱞᱟᱣᱮᱱᱟ᱾ ᱦᱮᱸ᱾ "ᱟᱞᱚᱵᱤᱱ ᱤᱫᱤᱭᱟ, ᱢᱟᱹᱡᱷᱤ ᱠᱚ ᱢᱟᱱᱟ ᱟᱠᱟᱫ, ᱢᱟᱹᱡᱷᱤ ᱢᱚᱬᱮ ᱦᱚᱲ ᱠᱚ ᱢᱟᱱᱟ ᱟᱠᱟᱫ, ᱟᱞᱮ ᱢᱟᱱᱮ ᱯᱩᱠᱷᱨᱤ ᱨᱮᱱᱟᱜ ᱦᱟᱥᱟ ᱫᱚ ᱟᱞᱚᱵᱤᱱ ᱤᱫᱤᱭᱟ᱾" ᱟᱪᱪᱷᱟ᱾ ᱟᱫᱚ ᱟᱞᱮ ᱠᱚ ᱰᱟᱸᱰᱚᱢ ᱞᱮ ᱜᱷᱩᱨᱤᱭᱮᱫ ᱞᱮᱭᱟ ᱠᱚ, ᱱᱚᱝᱠᱟ ᱞᱮᱭᱟ ᱠᱚ ᱟᱫᱚ᱾ ᱟᱨ ᱫᱟᱜ ᱞᱩ ᱠᱚᱨᱮ ᱟᱹᱞᱤᱧ ᱚᱲᱟᱜ ᱦᱚᱲ ᱞᱮ ᱠᱩᱞᱤ ᱠᱚᱣᱟ᱾ ᱟᱨ ᱢᱮᱱᱟ, "ᱟᱢ ᱥᱟᱞᱟᱜ ᱜᱟᱞᱢᱟᱨᱟᱣ ᱫᱚ ᱠᱚ ᱢᱟᱱᱟ ᱟᱠᱟᱫ ᱞᱮᱭᱟ, ᱟᱞᱚᱢ ᱠᱩᱞᱤ ᱵᱟᱲᱟ ᱞᱮᱭᱟ, ᱵᱟᱠᱷᱟᱱ ᱦᱟᱸᱜ 2000 ᱴᱟᱠᱟ ᱠᱚ ᱰᱟᱸᱰᱚᱢ ᱞᱮᱭᱟ᱾" ᱦᱮᱸ᱾ ᱚᱠᱚᱭ ᱢᱮᱱᱟ? ᱟᱫᱚ ᱠᱚ ᱢᱮᱱᱟ, "ᱢᱟᱹᱡᱷᱤ ᱦᱟᱲᱟᱢ ᱢᱮᱱ ᱟᱠᱟᱫᱼᱟ, ᱢᱟᱹᱡᱷᱤ ᱢᱚᱬᱮ ᱦᱚᱲ ᱠᱚ ᱢᱮᱱ ᱟᱠᱟᱫᱼᱟ, ᱦᱮᱸ᱾ ᱟᱞᱚᱢ", ᱟᱫᱚ ᱫᱟᱜ ᱞᱩ ᱠᱚᱫᱚ ᱞᱮ ᱟᱹᱜᱩ ᱵᱟᱲᱟᱭᱮᱫ ᱜᱮᱭᱟᱞᱮ, ᱫᱟᱜ ᱟᱹᱜᱩ ᱫᱚ ᱵᱟᱠᱚ ᱢᱟᱱᱟ ᱟᱠᱟᱫ ᱥᱚᱨᱠᱟᱨᱤᱭᱟᱜ ᱨᱮᱫᱚ᱾ ᱟᱪᱪᱷᱟ, ᱟᱪᱪᱷᱟ᱾ ᱟᱨ ᱡᱚᱛᱚ ᱯᱩᱠᱷᱨᱤ ᱠᱩᱧ ᱠᱚᱨᱮᱱᱟᱜ ᱫᱚ ᱱᱟᱦᱟᱜ ᱠᱚ ᱢᱟᱱᱟ ᱦᱩᱭ ᱟᱠᱟᱫᱼᱟ, ᱫᱚᱠᱟᱱ ᱠᱚᱨᱮ ᱦᱚᱸᱠᱚ ᱢᱟᱱᱟ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱱᱚᱣᱟ ᱤᱫᱤ ᱠᱟᱛᱮ ᱱᱚᱜᱼᱚᱭ ᱡᱟᱦᱟᱸ ᱰᱟᱸᱰᱚᱢ ᱡᱟᱦᱟᱸ ᱯᱩᱭᱥᱟᱹ ᱠᱚ ᱮᱢ ᱠᱮᱫ ᱫᱚ, ᱥᱤᱢ ᱠᱚᱠᱚ ᱠᱤᱨᱤᱧ ᱠᱮᱫ ᱠᱚᱣᱟ, ᱚᱱᱟ ᱠᱚ ᱦᱟᱺᱰᱤ ᱴᱩᱠᱩᱡ ᱠᱚᱠᱚ ᱮᱢ ᱠᱮᱫ ᱫᱚ ᱱᱩᱠᱩ ᱚᱲᱟᱜ ᱦᱚᱲ, ᱱᱩᱠᱩ ᱫᱚᱠᱚ ᱢᱮᱱ ᱠᱮᱜᱼᱟ, ᱱᱩᱠᱤᱱ ᱟᱫᱚ ᱦᱟᱥᱟ ᱦᱚᱸ ᱵᱟᱠᱚ ᱪᱟᱥ ᱦᱚᱪᱚ ᱟᱹᱠᱤᱱᱟ᱾ ᱦᱟᱥᱟ ᱦᱚᱸ? ᱦᱟᱥᱟ ᱦᱚᱸ ᱵᱟᱵᱚ ᱪᱟᱥ ᱦᱚᱪᱚ ᱟᱹᱠᱤᱱᱟ, ᱱᱚᱣᱟ ᱠᱟᱛᱷᱟ ᱠᱚ ᱢᱮᱱ ᱠᱮᱜᱼᱟ᱾ ᱟᱫᱚ ᱟᱵᱚ ᱴᱷᱮᱱ ᱰᱟᱭᱨᱮᱠᱴ ᱫᱚ ᱵᱟᱝ, ᱤᱱᱰᱟᱭᱨᱮᱠᱴ ᱛᱮ ᱠᱟᱛᱷᱟ ᱱᱟᱦᱟᱜ ᱱᱚᱣᱟ ᱵᱚ ᱵᱟᱲᱟᱭᱟ᱾ ᱟᱫᱚ ᱱᱟᱦᱟᱜ ᱠᱚ ᱠᱟᱛᱷᱟ ᱟᱨ ᱴᱤᱠᱟᱹ ᱞᱮ ᱮᱢᱟᱫᱮ ᱛᱟᱦᱮᱸᱫ ᱢᱤᱫᱴᱟᱝ ᱦᱚᱯᱚᱱ ᱵᱟ ᱦᱚᱲ ᱯᱷᱩᱴᱟᱹᱣ ᱱᱚᱣᱟ ᱥᱩᱨ ᱨᱤᱱᱤᱡ ᱜᱮ, ᱩᱱᱤ ᱫᱚ ᱢᱟᱱᱮ ᱠᱮᱫᱟ ᱠᱚ ᱟᱹᱛᱩ ᱨᱮᱱ, ᱟᱹᱛᱩ ᱢᱟᱹᱡᱷᱤ ᱦᱟᱲᱟᱢ ᱜᱮ ᱩᱱᱠᱤᱱ ᱵᱟᱨ ᱦᱚᱲᱮ ᱵᱷᱮᱡᱟ ᱞᱮᱫ ᱠᱤᱱᱟ ᱟᱨ ᱢᱟᱱᱟ ᱠᱮᱫ ᱠᱤᱱᱟ, ᱩᱱᱠᱤᱱ ᱥᱟᱞᱟᱜ ᱫᱚ ᱪᱮᱫ ᱦᱚᱸ ᱥᱟᱹᱜᱟᱹᱭ ᱟᱞᱚ ᱛᱟᱦᱮᱱ ᱢᱟ ᱢᱮᱱᱛᱮ ᱱᱚᱣᱟ ᱩᱱᱠᱤᱱᱟᱜ ᱨᱩᱣᱟᱹ ᱦᱟᱹᱥᱩ ᱨᱮ ᱟᱞᱚᱢ ᱜᱚᱲᱚ ᱟᱹᱠᱤᱱᱟ, ᱨᱮᱸᱜᱮᱡ ᱛᱮᱛᱟᱝ ᱨᱮ ᱟᱞᱚᱢ ᱜᱚᱲᱚ ᱟᱹᱠᱤᱱᱟ, ᱠᱟᱹᱢᱤ ᱟᱞᱚᱢ ᱦᱚᱪᱚ ᱠᱤᱱᱟ᱾ ᱦᱮᱸ᱾ ᱟᱨ ᱩᱱᱠᱤᱱᱟᱜ ᱵᱟᱹᱫᱽ ᱮᱢ ᱪᱟᱥᱮᱫ ᱛᱟᱦᱮᱸᱫ, ᱚᱱᱟ ᱦᱚᱸ ᱟᱞᱚᱢ ᱪᱟᱥᱟ᱾ ᱚᱱᱟ ᱫᱚ ᱟᱹᱛᱩ ᱯᱟᱦᱴᱟ ᱠᱷᱚᱱ ᱵᱟᱨ ᱦᱚᱲ ᱱᱟᱜ ᱠᱚ ᱵᱷᱮᱡᱟ ᱞᱟᱹᱜᱤᱫ, ᱩᱱᱠᱤᱱ ᱠᱤᱱ ᱢᱮᱛᱟᱫ ᱠᱚᱣᱟ᱾ ᱟᱫᱚ ᱚᱱᱟ ᱫᱚᱠᱤᱱ, ᱦᱳᱭ, ᱚᱱᱟ ᱫᱚ ᱪᱟᱥᱟ ᱚᱱᱟ ᱫᱚ᱾ ᱟᱪᱪᱷᱟ, ᱚᱱᱟ ᱵᱟᱹᱫᱽ ᱪᱟᱥ ᱫᱚ ᱦᱚᱲᱟᱜ ᱠᱟᱱᱟ, ᱵᱷᱟᱜᱽ ᱛᱮᱯᱮ ᱪᱟᱥᱮᱫ ᱛᱟᱦᱮᱱᱟ ᱛᱚ? ᱚᱱᱟ ᱫᱚ ᱟᱵᱚᱣᱟᱜ ᱠᱟᱱᱟ, ᱟᱞᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱫᱚ ᱪᱮᱫ ᱞᱮᱠᱟ, ᱢᱟᱱᱮ, ᱡᱚᱛᱚ ᱵᱟᱞᱮ ᱪᱟᱥ ᱫᱟᱲᱮᱭᱟᱜ ᱠᱟᱱᱟ ᱛᱚ᱾ ᱦᱮᱸ᱾ ᱟᱫᱷᱟ ᱠᱷᱚᱱ ᱫᱚ ᱩᱱᱤ ᱦᱚᱯᱚᱱ ᱵᱟ ᱦᱚᱲ ᱛᱟᱠᱚ ᱜᱮ ᱪᱟᱥ ᱞᱮ ᱮᱢ ᱟᱠᱟᱫ ᱠᱚᱣᱟ᱾ ᱚᱱᱟ ᱫᱚ, ᱢᱟᱱᱮ, ᱯᱩᱭᱥᱟᱹ ᱟᱠᱟᱫ ᱛᱮ, ᱯᱩᱭᱥᱟᱹ ᱠᱚ ᱮᱢ ᱞᱮᱭᱟ, ᱟᱫᱚ ᱯᱩᱭᱥᱟᱹ ᱢᱮᱱᱟ, "ᱴᱷᱤᱠ ᱜᱮᱭᱟ, ᱟᱯᱮ ᱪᱟᱥ ᱯᱮ, ᱟᱞᱮ ᱱᱟᱦᱟᱜ ᱛᱤᱥ ᱞᱮ ᱫᱟᱲᱮᱭᱟᱜᱼᱟ, ᱟᱞᱮ ᱛᱤᱥ ᱞᱮ ᱪᱟᱥ ᱫᱟᱲᱮᱭᱟᱜᱼᱟ, ᱤᱱᱟᱹ ᱦᱤᱞᱳᱜ ᱱᱟᱦᱟᱜ ᱞᱮ ᱯᱩᱭᱥᱟᱹ ᱞᱮ ᱮᱢᱟ ᱯᱮᱭᱟ, ᱟᱨ ᱪᱟᱥ ᱨᱩᱣᱟᱹᱲ ᱟᱞᱮ᱾" ᱟᱫᱚ ᱱᱤᱛᱚᱜ ᱢᱟ ᱱᱟᱦᱟᱜ ᱚᱱᱟ ᱴᱟᱴᱠᱟ ᱢᱟ ᱵᱟᱞᱮ ᱫᱟᱲᱮᱭᱟᱜ ᱠᱟᱱᱟ ᱪᱟᱥ ᱢᱟ᱾ ᱦᱮᱸ᱾ ᱟᱨ ᱪᱟᱥ ᱠᱤᱪᱷᱩ ᱫᱚ, ᱟᱨ ᱠᱤᱪᱷᱩ ᱫᱚ ᱩᱱᱠᱩ ᱞᱮ ᱪᱟᱥ ᱮᱢ ᱟᱠᱟᱫ ᱠᱚᱣᱟᱞᱮ᱾ ᱦᱳᱭ᱾ ᱟᱫᱚ ᱚᱱᱟ ᱨᱮ ᱢᱟᱱᱟ ᱠᱮᱫ ᱠᱚᱣᱟ ᱦᱟᱸᱰᱮ ᱠᱷᱚᱱ᱾ ᱱᱚᱰᱮ ᱛᱟᱯᱮ ᱟᱨᱦᱚᱸ ᱠᱟᱛᱷᱟ ᱟᱸᱡᱚᱢᱟ ᱠᱤᱪᱷᱩ ᱫᱤᱱ ᱯᱚᱨᱮ, ᱛᱚ ᱱᱩᱠᱩ ᱠᱚ ᱢᱮᱱᱟ ᱥᱟᱢᱟᱝ ᱨᱮᱫᱚ ᱱᱩᱠᱤᱱ ᱵᱟᱵᱚ ᱢᱮᱛᱟ ᱠᱤᱱᱟ᱾ ᱦᱮᱸ᱾ ᱫᱟᱱᱟᱝ ᱛᱮᱫᱚ ᱜᱟᱞᱢᱟᱨᱟᱣ ᱠᱮᱜᱼᱟ᱾ ᱱᱩᱠᱤᱱ ᱫᱚ ᱯᱩᱭᱥᱟᱹ ᱢᱟ ᱱᱟᱦᱟᱜ ᱵᱟᱵᱚ ᱠᱚᱭ ᱫᱟᱲᱮᱭᱟᱠᱤᱱᱟ, ᱯᱩᱭᱥᱟᱹ ᱢᱟ ᱡᱟᱦᱟᱸ 500 ᱠᱟᱛᱮ ᱚᱲᱟᱜ ᱦᱚᱲ ᱱᱟᱦᱟᱜ ᱡᱟᱦᱟᱸ ᱠᱚ ᱩᱴᱷᱟᱹᱣ ᱮᱱᱟ, ᱱᱩᱠᱩ ᱟᱞᱮ ᱥᱚᱨᱮᱱ ᱵᱚᱝᱥᱚ ᱚᱲᱟᱜ ᱨᱮᱱ ᱜᱮ, ᱱᱩᱠᱩ ᱠᱚ ᱩᱴᱷᱟᱹᱣ ᱠᱮᱜᱼᱟ ᱯᱩᱭᱥᱟᱹ 500 ᱠᱟᱛᱮ᱾ ᱪᱮᱫ ᱨᱮᱱᱟᱜ ᱯᱩᱭᱥᱟᱹ ᱠᱚ ᱩᱴᱷᱟᱹᱣ ᱠᱮᱜᱼᱟ, ᱪᱮᱫ ᱵᱟᱵᱚᱫ? ᱚᱱᱮ ᱫᱚ ᱡᱟᱹᱛᱤᱭᱮᱱ ᱫᱚ ᱜᱚᱢᱠᱮ, ᱡᱟᱹᱛᱤᱭᱮᱱ ᱫᱚ᱾ ᱟᱪᱪᱷᱟ, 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 ᱟᱪᱪᱷᱟ᱾ ᱦᱮᱸ, ᱦᱮᱸ᱾ ᱦᱳᱭ, ᱵᱷᱤᱢᱯᱩᱨ ᱜᱷᱟᱴ ᱡᱟᱹᱛᱤᱭᱮᱱᱟ᱾ ᱦᱮᱸ᱾ ᱟᱨ ᱟᱹᱛᱩ ᱡᱟᱹᱛᱤᱭᱮᱱᱟ, ᱚᱱᱟ ᱨᱮ ᱱᱟᱦᱟᱜ ᱯᱩᱭᱥᱟᱹ ᱠᱚ ᱞᱟᱜᱟᱣ ᱮᱱ ᱫᱚ, ᱯᱩᱭᱥᱟᱹ ᱠᱚ ᱢᱟᱱᱮ ᱟᱹᱛᱩ ᱠᱚ ᱡᱟᱹᱛᱤ ᱛᱟᱞᱟ ᱠᱮᱫᱟ, ᱵᱮᱨᱮᱞ ᱫᱟᱜ ᱪᱚᱰᱚᱨ ᱠᱷᱟᱹᱛᱤᱨ ᱟᱹᱛᱩ ᱠᱚ ᱪᱷᱩᱭᱛᱟᱹᱭᱮᱱᱟ᱾ ᱦᱳᱭ, ᱦᱳᱭ, ᱦᱳᱭ᱾ ᱱᱚᱣᱟ ᱜᱮᱛᱚ ᱢᱮᱱ ᱠᱟᱛᱷᱟ? ᱦᱳᱭ, ᱢᱮᱱ ᱠᱟᱛᱷᱟ ᱫᱚ ᱚᱱᱟᱜᱮ᱾ ᱟᱫᱚ ᱚᱱᱟ ᱡᱟᱹᱛᱤ ᱛᱟᱞᱟ ᱞᱟᱹᱜᱤᱫ ᱡᱟᱦᱟᱸ ᱠᱚ ᱥᱟᱢᱟᱱ ᱞᱟᱜᱟᱣ ᱮᱱᱟ, ᱥᱤᱢ ᱠᱚ, ᱦᱳᱭ, ᱦᱟᱺᱰᱤ ᱠᱚ, ᱚᱱᱟ ᱨᱮᱱᱟᱜ ᱠᱷᱚᱨᱪᱟ ᱵᱟᱵᱚᱫ ᱡᱟᱦᱟᱸ ᱠᱷᱚᱨᱚᱪ, ᱚᱱᱟ ᱫᱚ ᱦᱟᱸᱜ ᱟᱵᱮᱱ ᱵᱟᱠᱚ ᱩᱴᱷᱟᱹᱣ ᱫᱟᱲᱮᱭᱟᱵᱮᱱ ᱠᱟᱱᱟ, ᱦᱮᱸ ᱥᱮ ᱵᱟᱝ? ᱟᱵᱮᱱ ᱵᱟᱠᱚ ᱟᱹᱫᱟᱹᱭ ᱫᱟᱲᱮᱭᱟᱵᱮᱱ ᱠᱟᱱᱟ, ᱛᱚ ᱩᱱᱠᱩ ᱵᱟᱠᱷᱳᱞ ᱨᱮᱱ ᱦᱚᱲ ᱚᱱᱟ ᱫᱚᱠᱚ ᱢᱮᱱᱮᱡ ᱮᱫᱟ᱾ ᱦᱳᱭ, ᱦᱳᱭ, ᱦᱳᱭ᱾ ᱟᱪᱪᱷᱟ᱾ ᱟᱠᱚ ᱠᱚ ᱢᱮᱱᱮᱡ ᱠᱮᱫ ᱠᱟᱨᱚᱱ ᱛᱮ, ᱟᱫᱚ ᱱᱚᱣᱟ ᱠᱚ ᱢᱮᱱᱮᱫᱼᱟ, ᱦᱮᱸ᱾ ᱱᱩᱠᱤᱱ ᱫᱚ ᱦᱟᱥᱟ ᱵᱟᱵᱚ ᱪᱟᱥ ᱦᱚᱪᱚ ᱟᱹᱠᱤᱱᱟ, ᱟᱹᱠᱤᱱᱟᱜ ᱦᱟᱥᱟ ᱡᱟᱦᱟᱱᱟᱜ, ᱚᱱᱟ ᱨᱮᱠᱚᱨᱰ ᱡᱟᱭᱜᱟ, ᱟᱵᱮᱱᱟᱜ ᱡᱟᱦᱟᱸ ᱨᱮᱠᱚᱨᱰ ᱡᱟᱭᱜᱟ, ᱚᱱᱟ ᱢᱮᱱᱫᱟ ᱵᱟᱵᱚ ᱪᱟᱥ ᱦᱚᱪᱚ ᱟᱹᱠᱤᱱᱟ᱾ ᱦᱳᱭ, ᱦᱳᱭ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱱᱚᱰᱮ ᱦᱚᱸᱠᱚ ᱜᱚᱢᱠᱮ ᱠᱚ ᱢᱮᱱ ᱠᱮᱜᱼᱟ, ᱚᱱᱟ 26 ᱛᱟᱹᱨᱤᱠᱷ ᱦᱤᱞᱳᱜ ᱟᱵᱚᱱᱟᱜ ᱵᱷᱟᱸᱰᱟᱱ ᱩᱢ ᱦᱩᱭᱮᱱ, 27 ᱛᱟᱹᱨᱤᱠᱷ ᱦᱤᱞᱳᱜ ᱫᱚ, ᱵᱟᱝ, 27 ᱛᱟᱹᱨᱤᱠᱷ ᱩᱢ ᱮᱱᱟ ᱥᱮ ᱵᱷᱟᱸᱰᱟᱱ, ᱮᱱᱠᱷᱟᱱ 28 ᱛᱟᱹᱨᱤᱠᱷ ᱦᱤᱞᱳᱜ ᱫᱚ ᱱᱚᱣᱟ ᱦᱚᱸ ᱠᱟᱛᱷᱟ ᱠᱮᱜᱼᱟ ᱠᱚ, ᱚᱸᱰᱮ ᱩᱱᱠᱩ ᱱᱚᱰᱮ ᱥᱚᱨᱮᱱ ᱚᱲᱟᱜ ᱨᱮᱱ ᱦᱚᱲ ᱜᱮ, ᱟᱞᱮ ᱚᱲᱟᱜ ᱦᱚᱲ ᱜᱮᱠᱚ ᱢᱮᱱᱟ, "ᱩᱱᱠᱩ ᱫᱚ ᱤᱫᱤ ᱛᱟᱨᱟ ᱠᱚᱯᱮ, ᱱᱚᱰᱮ ᱫᱚ ᱵᱟᱞᱮ ᱠᱩᱥᱤᱭᱟᱠᱚ ᱠᱟᱱᱟ, ᱱᱚᱰᱮ ᱫᱚ ᱟᱞᱚ ᱠᱚ ᱛᱟᱦᱮᱱ ᱢᱟ", ᱱᱚᱣᱟ ᱦᱚᱸᱠᱚ ᱢᱮᱱ ᱠᱮᱜᱼᱟ᱾ ᱚ, ᱚᱱᱟ ᱟᱹᱛᱩ ᱚᱲᱟᱜ ᱨᱮ? ᱦᱳᱭ, ᱦᱳᱭ, ᱱᱩᱠᱩ ᱱᱚᱰᱮ ᱟᱞᱚᱯᱮ ᱛᱟᱦᱮᱸ ᱦᱚᱪᱚ ᱟᱠᱚᱣᱟ᱾ ᱟᱪᱪᱷᱟ᱾ ᱟᱫᱚ ᱚᱱᱟ ᱫᱚ ᱨᱮᱱ ᱦᱚᱲ ᱠᱚ ᱢᱮᱛᱟᱣ ᱠᱟᱱᱟ, ᱟᱹᱛᱩ ᱨᱮᱱ ᱦᱚᱲ ᱠᱚ ᱢᱮᱛᱟᱣ ᱠᱟᱱᱟ, ᱥᱚᱨ ᱟᱞᱮ ᱚᱲᱟᱜ ᱨᱮᱱ ᱦᱚᱲ ᱜᱮ ᱱᱟᱦᱟᱜ᱾ ᱟᱫᱚ ᱠᱚ ᱢᱮᱛᱟᱣ ᱠᱟᱱᱟ, ᱱᱚᱝᱠᱟ ᱠᱚᱯᱮ, ᱩᱱᱠᱩ ᱦᱚᱲ ᱟᱠᱚ ᱜᱮᱠᱚ ᱤᱫᱤ ᱛᱟᱨᱟ ᱠᱚᱢᱟ, ᱡᱟᱦᱟᱱᱟᱜ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱦᱮᱡ ᱞᱮᱱᱟ, ᱱᱩᱠᱩ ᱠᱚᱨᱢᱤ ᱜᱮᱠᱚ ᱤᱫᱤ ᱛᱟᱨᱟ ᱠᱚᱢᱟ, ᱱᱚᱰᱮ ᱫᱚ ᱵᱟᱞᱮ ᱠᱩᱥᱤᱭᱟᱠᱚ ᱠᱟᱱᱟ ᱱᱩᱠᱩ ᱦᱚᱲ ᱫᱚ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱥᱟᱞᱟᱜ ᱛᱮ ᱟᱨᱦᱚᱸ ᱱᱚᱜᱼᱚᱭ ᱥᱩᱨ ᱫᱤᱱ ᱫᱷᱟᱨᱟ, ᱦᱚᱞᱟ ᱵᱟᱨᱥᱤᱧ ᱯᱮ ᱫᱤᱱ ᱢᱟᱲᱟᱝ ᱫᱷᱟᱨᱟ ᱜᱮ ᱱᱚᱣᱟ ᱦᱚᱸᱠᱚ ᱢᱮᱱᱮᱫᱼᱟ, ᱰᱟᱭᱨᱮᱠᱴ ᱠᱟᱛᱷᱟ ᱵᱚ ᱟᱸᱡᱚᱢ ᱠᱮᱜᱼᱟ᱾ ᱛᱚ ᱢᱮᱱᱮᱫᱼᱟ, ᱩᱱᱠᱤᱱ ᱫᱚ ᱚᱠᱟ ᱛᱮᱦᱚᱸ ᱵᱟᱵᱚ ᱡᱮᱞ ᱫᱟᱲᱮᱭᱟᱠᱤᱱ ᱠᱟᱱᱟ᱾ ᱦᱮᱸ᱾ ᱮᱱᱠᱷᱟᱱ ᱫᱚ ᱱᱩᱠᱤᱱ ᱫᱚ ᱮᱠᱫᱚᱢ ᱠᱩᱴᱟᱹᱢ ᱠᱤᱱ ᱢᱟ ᱱᱩᱠᱤᱱ ᱫᱚ᱾ ᱟᱪᱪᱷᱟ, ᱱᱚᱣᱟ ᱠᱟᱛᱷᱟ ᱦᱚᱸᱠᱚ ᱢᱟᱱᱮ ᱜᱚᱡ ᱨᱮᱱᱟᱜ ᱦᱚᱸ ᱦᱩᱢᱠᱤ ᱠᱚ ᱮᱢᱚᱜ ᱠᱟᱱᱟ ᱛᱚ? ᱦᱳᱭ, ᱦᱳᱭ᱾ ᱢᱟᱱᱮ ᱱᱚᱜᱼᱚ ᱱᱚᱝᱠᱟ ᱠᱟᱛᱷᱟ ᱪᱟᱞᱟᱜ ᱠᱟᱱᱟ᱾ ᱟᱨ ᱱᱚᱣᱟ ᱫᱚ ᱵᱚᱛᱚᱨᱟᱱ ᱠᱟᱛᱷᱟ ᱜᱮ᱾ ᱟᱫᱚ ᱱᱚᱰᱮ ᱱᱟᱦᱟᱜ ᱛᱷᱟᱱᱟ ᱨᱮᱦᱚᱸ ᱵᱟᱵᱚ ᱮᱢ ᱟᱠᱟᱫ, ᱚᱱᱟ ᱢᱟ ᱜᱚᱢᱠᱮ ᱠᱚ ᱟᱹᱣᱨᱤ ᱤᱭᱟᱹᱛᱮ, ᱟᱫᱮᱥ ᱵᱟᱝ ᱛᱮ᱾ ᱦᱮᱸ᱾ ᱟᱨ ᱱᱚᱰᱮ ᱥᱩᱨ ᱱᱚᱰᱮ ᱪᱟᱞᱟᱣᱮᱱ ᱟᱥᱟᱲ ᱡᱚᱦᱚᱜ ᱜᱮ ᱱᱚᱰᱮ ᱢᱤᱫᱴᱟᱝ ᱵᱟᱹᱦᱩ ᱠᱩᱲᱤ ᱦᱚᱸᱠᱚ ᱠᱩᱴᱟᱹᱢ ᱜᱚᱡ ᱞᱮᱫᱮᱭᱟ᱾ ᱩᱱᱤ ᱫᱚ ᱦᱩᱱᱟᱹᱝ, ᱠᱟᱛᱷᱟ ᱫᱚ ᱟᱫᱚ ᱱᱩᱠᱩ ᱢᱟ ᱟᱠᱚ ᱚᱲᱟᱜ ᱦᱚᱲ ᱟᱨᱦᱚᱸ ᱢᱮᱱᱟᱜ ᱠᱚᱜᱮᱭᱟ ᱪᱮ, ᱩᱱᱤ ᱵᱟᱹᱦᱩ ᱠᱩᱲᱤ ᱫᱚ ᱦᱩᱲᱩ ᱛᱩᱛᱩᱫ ᱮ ᱪᱟᱞᱟᱣ ᱞᱮᱱᱟ, ᱢᱟᱱᱮ ᱛᱚᱲᱟ ᱛᱩᱫᱮᱫ ᱛᱟᱦᱮᱸᱫ᱾ ᱦᱮᱸ᱾ ᱟᱫᱚ ᱜᱤᱫᱽᱨᱟᱹ, ᱦᱩᱰᱤᱧ ᱫᱷᱟᱨᱟ ᱜᱤᱫᱽᱨᱟᱹ ᱦᱚᱸ ᱤᱫᱤ ᱞᱮᱫᱮ ᱜᱮᱭᱟ᱾ ᱟᱫᱚ ᱠᱩᱴᱟᱹᱢ ᱜᱚᱡ ᱠᱮᱫᱮ ᱠᱟᱛᱮ ᱩᱱᱤ ᱡᱟᱦᱟᱸᱭ ᱠᱩᱴᱟᱹᱢ, ᱩᱱᱤ ᱫᱚ ᱟᱠᱚ ᱚᱲᱟᱜ ᱜᱮ ᱪᱟᱞᱟᱣᱮᱱ ᱛᱮ ᱢᱮᱛᱟᱭ ᱠᱟᱱᱟ, "ᱟᱹᱰᱤ ᱥᱚᱠᱛᱚ ᱨᱩᱣᱟᱹᱜ ᱠᱟᱱᱟ ᱛᱟᱯᱮ, ᱦᱮᱸ, ᱩᱱᱤ ᱫᱚ ᱠᱩᱴᱟᱹᱢ ᱜᱚᱡ ᱠᱮᱫᱮ, ᱟᱨ ᱩᱱᱤ ᱛᱷᱟᱱᱟ ᱪᱟᱞᱟᱣᱮᱱᱟ ᱥᱤᱫᱷᱟᱹ᱾ ᱟᱪᱪᱷᱟ᱾ ᱛᱚ ᱱᱚᱜᱼᱚ ᱱᱚᱝᱠᱟ ᱢᱟᱢᱞᱟ ᱪᱟᱞᱟᱜ ᱠᱟᱱᱟ ᱟᱵᱚ ᱱᱚᱣᱟ ᱥᱚᱨᱚᱛ ᱠᱚᱪᱟ ᱴᱚᱴᱷᱟ ᱨᱮᱫᱚ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟ ᱟᱫᱚ ᱟᱹᱰᱤ ᱟᱸᱴ ᱛᱟᱞᱟᱨᱮ ᱢᱮᱱᱟᱜ ᱞᱮᱭᱟ᱾ ᱟᱫᱚ ᱱᱟᱞᱦᱟ ᱠᱚᱦᱚᱸ ᱥᱩᱨ ᱠᱚᱨᱮ ᱦᱚᱸ ᱢᱮᱱᱟᱜ ᱠᱚ ᱢᱟᱱᱟ ᱟᱠᱟᱫ, ᱵᱟᱡᱟᱨ ᱠᱚᱜᱮ ᱪᱟᱞᱟᱜ ᱦᱚᱸ ᱟᱸᱴ ᱜᱮ ᱵᱩᱡᱷᱟᱹᱜᱼᱟ᱾ ᱱᱚᱰᱮ ᱮᱠᱞᱟᱧ ᱵᱟᱹᱜᱤᱭᱟᱠᱚ ᱛᱟᱦᱮᱱᱟ ᱱᱚᱰᱮ, ᱢᱟᱱᱮ 12 ᱵᱚᱨᱥᱚ ᱠᱩᱲᱤ ᱜᱤᱫᱽᱨᱟᱹ ᱫᱚ ᱢᱟᱨᱟᱝ ᱟᱠᱟᱱᱟ᱾ ᱦᱳᱭ᱾ ᱤᱱᱟᱹ ᱛᱟᱭᱚᱢ 4 ᱵᱚᱨᱥᱚ ᱢᱤᱫᱴᱟᱝ ᱠᱚᱲᱟ ᱜᱤᱫᱽᱨᱟᱹ ᱟᱨ ᱱᱩᱭ ᱵᱚᱨᱥᱮ 2 ᱢᱟᱥ ᱦᱩᱭᱩᱜ ᱠᱟᱱᱟ ᱦᱩᱰᱤᱧ ᱠᱚᱲᱟ ᱜᱤᱫᱽᱨᱟᱹ᱾ ᱮᱱᱠᱷᱟᱱ ᱯᱮᱭᱟ ᱜᱤᱫᱽᱨᱟᱹ ᱟᱨ ᱟᱹᱞᱤᱧ ᱦᱟᱸᱜ ᱡᱩᱨᱤ ᱡᱚᱛᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱤᱱᱟᱹᱜ ᱦᱚᱲ ᱱᱟᱦᱟᱜ ᱢᱮᱱᱟᱜ ᱵᱚᱱᱟ ᱱᱚᱣᱟ ᱜᱷᱟᱨᱚᱸᱡᱽ ᱨᱮ, ᱛᱮᱦᱮᱧ ᱥᱮᱸᱜᱮᱞ ᱯᱚᱨᱤᱵᱟᱨ ᱨᱮ ᱢᱮᱱᱟᱜ ᱵᱚᱱᱟ᱾ ᱟᱨ ᱱᱚᱣᱟ ᱥᱮᱸᱜᱮᱞ ᱯᱚᱨᱤᱵᱟᱨ ᱫᱚ 2015 ᱢᱚᱥᱮ ᱠᱷᱚᱱ ᱢᱮᱱᱟᱜ ᱵᱚᱱᱟ᱾ ᱟᱫᱚ ᱩᱱ ᱡᱚᱦᱚᱜ ᱫᱚ ᱵᱟᱵᱚ ᱠᱟᱹᱢᱤ ᱟᱠᱟᱫ ᱛᱟᱦᱮᱸᱫ ᱱᱚᱝᱠᱟ ᱫᱚ᱾ ᱟᱫᱚ ᱱᱤᱛᱚᱝ ᱟᱵᱚ ᱱᱚᱣᱟ ᱡᱮ ᱚᱥᱩᱵᱤᱫᱷᱟ ᱦᱩᱭᱱᱟ ᱥᱮ ᱪᱮᱫ, ᱵᱷᱟᱸᱰᱟᱱ ᱪᱮᱫᱟᱜ ᱵᱟᱵᱟ ᱦᱚᱲ ᱫᱚ ᱦᱟᱺᱰᱤ ᱯᱟᱹᱣᱨᱟᱹ ᱧᱩ ᱛᱮ ᱱᱚᱝᱠᱟ ᱥᱤᱧ ᱧᱤᱫᱟᱹ ᱛᱟᱦᱮᱱ ᱛᱟᱦᱮᱸᱫ, ᱟᱞᱮ ᱥᱟᱞᱟᱜ ᱨᱮ, ᱛᱟᱞᱟᱛᱮ, ᱢᱟᱱᱮ ᱟᱞᱮ ᱥᱟᱞᱟᱜ ᱨᱮ ᱚᱥᱟᱱᱛᱤ, ᱟᱞᱮ ᱥᱟᱞᱟᱜ ᱛᱮ ᱚᱥᱟᱱᱛᱤ, ᱵᱤᱥᱨᱩᱝᱠᱷᱚᱞᱟ, ᱱᱮᱭᱟᱣ ᱨᱚᱯᱚᱲ ᱫᱤᱱ ᱜᱮ᱾ ᱦᱮᱸ᱾ ᱟᱨ ᱰᱟᱸᱰᱚᱢ ᱟᱹᱛᱩ ᱴᱚᱞᱟ ᱨᱮ ᱢᱟᱹᱡᱷᱤ᱾ ᱟᱪᱪᱷᱟ᱾ ᱦᱳᱭ᱾ ᱟᱹᱛᱩ ᱴᱚᱞᱟ ᱦᱚᱲ ᱫᱚ ᱠᱷᱟᱹᱞᱤ ᱦᱟᱺᱰᱤ ᱜᱮ ᱫᱤᱱ ᱜᱮᱠᱚ ᱤᱭᱟᱹ ᱠᱮᱫ ᱞᱮᱭᱟ, ᱰᱟᱸᱰᱚᱢ ᱠᱮᱫ ᱞᱮᱭᱟ, ᱟᱨ ᱠᱟᱛᱷᱟ ᱫᱚ ᱵᱟᱝ ᱴᱷᱟᱹᱣᱠᱟᱹ ᱞᱮᱱᱟ ᱡᱮ ᱱᱮᱭᱟᱣ ᱨᱚᱯᱚᱲ ᱫᱚ ᱟᱨᱦᱚᱸ ᱫᱤᱱ ᱜᱮ ᱛᱟᱦᱮᱸᱭᱮᱱᱟ᱾ ᱟᱪᱪᱷᱟ᱾ ᱟᱫᱚ ᱵᱟᱵᱟ ᱦᱚᱸ ᱟᱹᱛᱩ ᱴᱚᱞᱟ ᱦᱚᱲᱟᱜ ᱠᱟᱛᱷᱟ ᱨᱮᱜᱮ ᱛᱟᱦᱮᱸ ᱠᱟᱱᱟ, ᱚᱱᱟ ᱜᱩᱡᱩᱜ ᱢᱟᱲᱟᱝ ᱢᱟᱲᱟᱝ ᱦᱚᱸ ᱢᱮᱱ ᱠᱮᱜᱼᱟ, ᱤᱧ ᱞᱟᱹᱜᱤᱫ ᱛᱚᱯᱟ ᱞᱟᱹᱜᱤᱫ ᱦᱚᱲ ᱫᱚ ᱢᱮᱱᱟᱜ ᱠᱚᱜᱮᱭᱟ, ᱤᱧ ᱫᱚ ᱦᱟᱸᱜ ᱠᱚ ᱛᱚᱯᱟᱭᱤᱧ ᱜᱮᱭᱟ ᱟᱹᱛᱩ ᱦᱚᱲ ᱠᱚ, ᱚᱱᱠᱟ ᱦᱚᱸ ᱢᱮᱱ ᱠᱮᱜᱼᱟ᱾ ᱦᱮᱸ᱾ ᱟᱫᱚᱞᱤᱧ ᱠᱟᱱᱟ, ᱪᱮᱫᱟᱜ ᱚᱱᱠᱟ ᱫᱚᱢ ᱢᱮᱱᱮᱜᱼᱟ? ᱟᱹᱞᱤᱧ ᱢᱮᱱᱟᱜ ᱞᱤᱧᱟ, ᱟᱢᱨᱮᱱ ᱦᱚᱯᱚᱱ ᱠᱤᱱᱟᱹᱧ, ᱟᱫᱚ ᱟᱹᱞᱤᱧ ᱪᱮᱛᱟᱱ ᱨᱮ ᱯᱟᱹᱛᱭᱟᱹᱣ ᱪᱮᱫᱟᱜ ᱵᱟᱭ ᱛᱟᱦᱮᱱ ᱠᱟᱱᱟ? ᱟᱨ ᱡᱟᱦᱟᱸ ᱠᱟᱛᱷᱟ ᱡᱩᱫᱤ ᱟᱹᱞᱤᱧ ᱪᱮᱛᱟᱱ ᱨᱮ ᱯᱟᱹᱛᱭᱟᱹᱣ ᱟᱢᱟᱜ ᱵᱟᱹᱪᱩᱜ ᱟᱱᱟ, ᱮᱱᱠᱷᱟᱱ ᱚᱠᱚᱭ ᱟᱢᱨᱮᱱ ᱯᱟᱹᱛᱭᱟᱹᱣ ᱦᱚᱲ, ᱚᱲᱟᱜ ᱵᱚᱝᱥᱚ ᱦᱚᱲ ᱢᱮᱱᱟᱜ ᱠᱚᱣᱟ, ᱱᱩᱠᱩ ᱜᱮ ᱛᱚᱵᱮ ᱚᱛ ᱦᱟᱥᱟ ᱮᱢᱟ ᱠᱚᱢ, ᱟᱹᱞᱤᱧ ᱫᱚ ᱠᱷᱟᱹᱞᱤ ᱛᱟᱦᱮᱱ ᱡᱟᱭᱜᱟ ᱥᱩᱢᱩᱝ ᱮᱢᱟ ᱞᱮᱵᱤᱱ᱾ ᱮᱢᱟ ᱞᱤᱧ, ᱦᱳᱭ, ᱚᱱᱠᱟ ᱦᱚᱸᱞᱤᱧ ᱢᱮᱛᱟᱭ ᱛᱟᱦᱮᱸᱫ᱾ ᱚᱱᱠᱟᱛᱮ ᱚᱠᱚᱭ ᱦᱚᱸ ᱵᱟᱭ ᱚᱰᱚᱠ ᱞᱮᱫ ᱠᱚᱣᱟ, ᱚᱠᱚᱭ ᱦᱚᱸ ᱵᱟᱭ ᱞᱟᱹᱭ ᱞᱮᱫ ᱠᱚᱣᱟ᱾ ᱟᱫᱚᱞᱮ ᱛᱟᱦᱮᱸᱭᱮᱱᱟ ᱚᱱᱠᱟ ᱜᱮ᱾ ᱟᱨ ᱰᱟᱹᱝᱨᱤ ᱢᱮᱨᱚᱢ ᱠᱚᱦᱚᱸ ᱠᱚ ᱛᱟᱦᱮᱸ ᱠᱟᱱ ᱜᱮᱭᱟ ᱢᱟᱲᱟᱝ ᱫᱚ, ᱛᱟᱨᱯᱚᱨᱮ ᱚᱱᱮ ᱡᱮ ᱱᱮᱭᱟᱣ ᱨᱚᱯᱚᱲ ᱠᱟᱨᱚᱱ ᱛᱮ 12 ᱵᱚᱨᱥᱚ ᱵᱟᱦᱨᱮ ᱞᱮ ᱛᱟᱦᱮᱸ ᱠᱟᱱᱟ, ᱨᱩᱣᱟᱹ ᱦᱟᱹᱥᱩ ᱱᱚᱛᱮ ᱟᱨ ᱱᱮᱭᱟᱣ ᱨᱚᱯᱚᱲ ᱚᱥᱟᱱᱛᱤ᱾ ᱵᱟᱦᱨᱮ ᱨᱮᱯᱮ ᱛᱟᱦᱮᱸ ᱠᱟᱱᱟ? ᱦᱚᱸ, ᱵᱟᱦᱨᱮ ᱞᱮ ᱛᱟᱦᱮᱸ ᱠᱟᱱᱟ᱾ ᱱᱚᱜᱼᱚᱭ 2021 ᱢᱚᱥᱤᱦᱟ ᱠᱷᱚᱱ ᱦᱟᱸᱜ ᱢᱮᱱᱟᱜ ᱞᱮᱭᱟ, ᱱᱚᱜᱼᱚᱭ 25 ᱥᱮᱴᱮᱨ ᱠᱟᱱᱟ, 4-5 ᱵᱚᱨᱥᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱦᱟᱺᱰᱤ ᱯᱟᱹᱨᱣᱟᱹ ᱠᱟᱨᱚᱱ ᱛᱮ ᱟᱞᱮ ᱥᱚᱝᱥᱟᱨ ᱚᱥᱟᱱᱛᱤ ᱟᱨ ᱚᱥᱟᱱᱛᱤ ᱨᱮᱜᱮ ᱛᱟᱦᱮᱸ ᱟᱹᱜᱩ ᱠᱟᱱᱟ᱾ ᱟᱫᱚ ᱱᱤᱛᱚᱜ ᱚᱱᱟ ᱠᱷᱟᱹᱛᱤᱨ ᱟᱞᱮ ᱱᱚᱜᱼᱚᱭ ᱡᱮ ᱛᱮᱦᱮᱧ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱠᱟᱹᱢᱤ ᱟᱨ ᱩᱭᱦᱟᱹᱨ ᱞᱮᱠᱟᱛᱮ ᱱᱚᱣᱟ ᱥᱮᱸᱜᱮᱞ ᱚᱵᱷᱤᱡᱟᱱ ᱨᱮᱱᱟᱜ ᱚᱱᱟ ᱥᱮᱸᱜᱮᱞ ᱯᱚᱨᱤᱵᱟᱨ ᱞᱮᱠᱟᱛᱮ ᱵᱮᱨᱮᱞ ᱫᱟᱜ ᱥᱮ ᱵᱷᱟᱸᱰᱟᱱ ᱥᱮ ᱡᱟᱦᱟᱱᱟᱜ ᱠᱟᱹᱢᱤ ᱠᱚ ᱦᱩᱭᱩᱜ ᱠᱟᱱᱟ ᱛᱟᱵᱚᱱ, ᱵᱟᱯᱞᱟ ᱵᱷᱟᱸᱰᱟᱱ, ᱱᱚᱣᱟ ᱠᱚ ᱡᱚᱛᱚ ᱡᱤᱱᱤᱥ ᱵᱮᱨᱮᱞ ᱫᱟᱜ ᱛᱮ ᱦᱩᱭᱩᱜ ᱠᱟᱱᱟ, ᱚᱱᱟ ᱵᱮᱥ ᱜᱮᱭᱟ᱾ ᱟᱨ ᱦᱟᱺᱰᱤ ᱟᱞᱮ ᱫᱚ ᱴᱳᱴᱟᱞ ᱵᱚᱱᱫ ᱩᱛᱟᱹᱨ ᱜᱮ ᱥᱟᱱᱟᱭᱮᱫ ᱞᱮᱭᱟ, ᱟᱨ ᱵᱚᱱᱫᱮᱜᱼᱟ ᱟᱨ ᱵᱚᱱᱫ ᱠᱮᱜᱼᱟ ᱞᱮ᱾ ᱪᱮᱠᱟᱛᱮ ᱚᱱᱟ ᱦᱟᱺᱰᱤ ᱠᱷᱟᱹᱛᱤᱨ ᱟᱞᱮᱭᱟᱜ ᱥᱚᱝᱥᱟᱨ ᱨᱟᱹᱯᱩᱫ ᱟᱠᱟᱱᱟ ᱛᱤᱱ ᱫᱤᱱ᱾ ᱟᱨ ᱱᱚᱣᱟ ᱡᱩᱲᱟᱹᱣ ᱞᱟᱹᱜᱤᱫ ᱢᱟ ᱱᱟᱦᱟᱜ ᱱᱤᱛᱚᱜ ᱟᱹᱞᱤᱧ ᱡᱩᱨᱤ ᱡᱚᱛᱟ ᱡᱟᱦᱟᱸ ᱢᱮᱱᱟᱜ ᱞᱤᱧᱟ, ᱟᱹᱞᱤᱧ ᱜᱮ ᱱᱟᱦᱟᱜ ᱞᱤᱧ ᱡᱩᱲᱟᱹᱣ ᱞᱮᱱᱟ᱾ ᱵᱟᱠᱷᱟᱱ ᱱᱩᱠᱩ ᱜᱤᱫᱽᱨᱟᱹ ᱟᱜᱟᱢ ᱫᱚ ᱧᱩᱛ ᱨᱮᱜᱮ ᱠᱚ ᱛᱟᱦᱮᱱᱟ, ᱚᱞ ᱯᱟᱲᱦᱟᱣ ᱟᱨ ᱡᱚᱢᱟᱜ ᱧᱩᱣᱟᱜ ᱪᱟᱥᱵᱟᱥ ᱨᱮᱦᱚᱸ ᱟᱹᱰᱤ ᱮᱴᱠᱮᱴᱚᱬᱮᱜ ᱟᱠᱚ᱾ ᱟᱫᱚ ᱟᱹᱞᱤᱧ ᱵᱟᱵᱟ ᱦᱚᱲ ᱞᱮᱠᱟᱜᱮ ᱧᱩ ᱠᱟᱛᱮ ᱞᱤᱧ ᱛᱟᱦᱮᱸ ᱠᱚᱜᱼᱟ ᱥᱮ ᱵᱩᱞ ᱠᱚᱜᱼᱟ ᱞᱤᱧ ᱟᱨ ᱟᱹᱛᱩ ᱴᱚᱞᱟ ᱨᱮᱱ ᱦᱚᱲ ᱥᱟᱞᱟᱜ ᱞᱤᱧ ᱜᱟᱛᱮ ᱠᱚᱜᱼᱟ ᱠᱷᱟᱹᱞᱤ ᱟᱞᱛᱩ ᱯᱷᱟᱞᱛᱩ ᱠᱟᱹᱢᱤ ᱨᱮ, ᱮᱱᱠᱷᱟᱱ ᱫᱚ ᱟᱞᱮᱭᱟᱜ ᱢᱟᱱᱮ ᱛᱟᱭᱚᱢ ᱵᱤᱫᱟᱹᱞ ᱦᱚᱸ, ᱜᱚᱲᱚᱢ ᱵᱤᱫᱟᱹᱞ, ᱦᱚᱯᱚᱱ ᱵᱤᱫᱟᱹᱞ ᱦᱚᱸᱠᱚ ᱧᱩᱛ ᱨᱮᱜᱮ ᱠᱚ ᱛᱟᱦᱮᱱᱟ ᱢᱮᱱᱛᱮ ᱟᱹᱞᱤᱧᱟᱜ ᱯᱟᱹᱛᱭᱟᱹᱣ ᱫᱚ᱾ ᱟᱨ ᱚᱱᱟ ᱠᱟᱨᱚᱱ ᱛᱮ ᱛᱮᱦᱮᱧ ᱚᱱᱠᱟ ᱢᱮᱱᱟᱜ ᱞᱮᱜᱮᱭᱟ᱾ ᱟᱨ ᱵᱟᱵᱟ ᱦᱚᱲ ᱢᱟ ᱩᱱᱟᱹᱜ ᱫᱤᱱ ᱠᱷᱚᱱᱮ ᱛᱟᱦᱮᱸ ᱠᱟᱱ ᱨᱮᱦᱚᱸ, ᱛᱚ ᱯᱟᱹᱦᱤᱞ ᱫᱚ ᱥᱮᱸᱫᱽᱨᱟ ᱠᱚ ᱛᱟᱦᱮᱸ ᱠᱟᱱᱟ, ᱦᱟᱹᱠᱩ ᱜᱚᱡ ᱠᱚ ᱟᱨ ᱦᱟᱴ ᱫᱟᱬᱟᱱ ᱟᱨ ᱥᱤᱢ ᱛᱩᱯᱩᱫ ᱥᱟᱞᱟᱜ ᱛᱮ ᱱᱚᱣᱟ ᱧᱩ ᱯᱟᱹᱣᱨᱟᱹ, ᱧᱩ ᱦᱟᱺᱰᱤ, ᱮᱱᱮᱡ ᱥᱮᱨᱮᱧ, ᱱᱚᱣᱟ ᱠᱚᱜᱮ ᱪᱚᱨᱪᱟ᱾ ᱟᱫᱚ ᱩᱱᱤᱭᱟᱜ ᱩᱭᱦᱟᱹᱨ ᱟᱡ ᱞᱮᱠᱟ ᱛᱟᱦᱮᱸ ᱠᱟᱱᱟ, ᱟᱫᱚᱞᱮ ᱴᱷᱤᱠᱟᱹ ᱧᱟᱢ ᱠᱮᱜᱼᱟ ᱟᱵᱚ ᱚᱲᱟᱜ ᱨᱮ ᱵᱟᱹᱭᱨᱤ ᱫᱚ ᱪᱤᱞᱤ ᱠᱟᱱᱟ, ᱚᱱᱟ ᱯᱷᱮᱰᱟᱛ ᱫᱚ ᱦᱩᱭᱩᱜ ᱠᱟᱱᱟ ᱦᱟᱺᱰᱤ ᱟᱨ ᱯᱟᱹᱨᱣᱟᱹ᱾ ᱟᱫᱚ ᱚᱱᱟᱞᱤᱧ ᱴᱷᱤᱠᱟᱹ ᱠᱮᱜᱼᱟ, ᱚᱱᱟ ᱠᱷᱟᱹᱛᱤᱨ ᱟᱫᱚ ᱱᱚᱣᱟ ᱵᱮᱨᱮᱞ ᱫᱟᱜ ᱛᱮ ᱱᱟᱜ ᱵᱚ ᱠᱚᱨᱟᱣ ᱠᱮᱜᱼᱟ᱾ ᱵᱮᱨᱮᱞ ᱫᱟᱜ ᱨᱮᱱᱟᱜ ᱠᱟᱛᱷᱟ ᱦᱚᱸ ᱱᱚᱰᱮ ᱜᱟᱥᱲᱟ ᱢᱟᱹᱡᱷᱤ ᱨᱚᱧᱡᱤᱛ ᱢᱟᱨᱰᱤ ᱦᱚᱸᱞᱤᱧ ᱞᱟᱹᱭᱟᱫᱮ ᱛᱟᱦᱮᱸᱫ ᱜᱮᱭᱟ, ᱟᱨ ᱟᱹᱛᱩ ᱦᱚᱸᱞᱤᱧ ᱞᱟᱹᱭᱟᱫ ᱠᱚ ᱛᱟᱦᱮᱸᱫ ᱜᱮᱭᱟ, ᱩᱱᱠᱩ ᱡᱚᱛᱚ ᱠᱚ ᱨᱟᱹᱡᱤᱭᱮᱱ ᱜᱮᱭᱟ, ᱢᱮᱱᱟ ᱠᱚ ᱴᱷᱤᱠ ᱜᱮᱭᱟ ᱛᱚᱵᱮ ᱟᱯᱮ ᱠᱚᱨᱟᱣ ᱯᱮ᱾ ᱟᱫᱚ ᱟᱞᱮ ᱫᱚ ᱱᱟᱦᱟᱜ ᱵᱟᱞᱮ ᱵᱟᱲᱟᱭᱟ ᱵᱮᱨᱮᱞ ᱫᱟᱜ ᱛᱮ ᱚᱠᱟ ᱞᱮᱠᱟ ᱯᱮ ᱠᱚᱨᱟᱣᱟ ᱢᱮᱱᱛᱮ᱾ ᱟᱫᱚ ᱟᱯᱮ ᱨᱮᱱ ᱜᱚᱢᱠᱮ ᱠᱚᱜᱮ ᱞᱟᱹᱭ ᱟᱠᱚ ᱯᱮ ᱟᱨ ᱩᱱᱠᱩ ᱜᱮᱠᱚ ᱦᱤᱡᱩᱜ ᱢᱟ ᱟᱨ ᱠᱚᱨᱟᱣ ᱢᱟᱠᱚ, ᱟᱨ ᱪᱮᱫ ᱟᱞᱮᱭᱟᱜ ᱚᱥᱩᱵᱤᱫᱷᱟ ᱵᱟᱝᱟ᱾ ᱟᱫᱚ ᱱᱤᱛᱚᱝ ᱫᱚ ᱱᱚᱜᱼᱚ ᱱᱚᱝᱠᱟ ᱟᱨᱦᱚᱸ ᱚᱥᱩᱵᱤᱫᱷᱟ ᱫᱚᱠᱚ ᱚᱰᱚᱠ ᱟᱠᱟᱫᱼᱟ᱾ ᱟᱫᱚ ᱱᱚᱣᱟ ᱫᱚ ᱢᱟᱹᱡᱷᱤ ᱯᱟᱨᱜᱟᱱᱟ ᱢᱚᱦᱚᱞᱟᱜ ᱯᱨᱮᱥᱚᱨ ᱠᱟᱱᱟ ᱯᱟᱞᱮ, ᱟᱫᱚ ᱚᱱᱟ ᱴᱷᱟᱹᱣᱠᱟᱹ᱾ ᱟᱨ ᱱᱚᱰᱮ ᱚᱲᱟᱜ ᱦᱚᱲ ᱯᱩᱨᱟᱹ ᱢᱮᱱᱟᱜ ᱠᱚᱣᱟ, ᱱᱩᱠᱩ ᱚᱲᱟᱜ ᱦᱚᱲ ᱱᱚᱣᱟ ᱤᱫᱤ ᱠᱟᱛᱮ ᱫᱚ ᱢᱟᱱᱮ ᱵᱤᱨᱳᱫᱷ ᱠᱟᱫᱟ ᱠᱚ ᱡᱮ ᱱᱩᱠᱤᱱ ᱫᱚ ᱱᱤᱛᱚᱝ ᱫᱚ ᱪᱮᱫ ᱦᱚᱸ ᱵᱟᱵᱚ ᱢᱮᱛᱟ ᱠᱤᱱᱟ, ᱵᱷᱟᱸᱰᱟᱱ ᱤᱫᱤ ᱠᱟᱛᱮ ᱱᱟᱜ ᱡᱟᱦᱟᱸ ᱠᱟᱛᱷᱟ᱾ ᱦᱮᱸ᱾ ᱟᱨ ᱛᱟᱭᱚᱢ ᱠᱤᱱᱟ᱾ ᱟᱪᱪᱷᱟ᱾ ᱛᱟᱭᱚᱢ ᱛᱮᱵᱚ, ᱚᱱᱟ ᱠᱟᱱᱟ ᱠᱟᱛᱷᱟ ᱫᱚ᱾ ᱟᱫᱚ ᱱᱤᱛᱚᱝ ᱱᱟᱜ ᱪᱟᱹᱞᱩ ᱟᱠᱟᱫᱼᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱰᱮ ᱨᱮ ᱦᱟᱸᱜ ᱞᱤᱧ ᱠᱩᱞᱤ ᱵᱤᱱᱟ᱾ ᱟᱪᱪᱷᱟ, ᱱᱤᱛ ᱢᱟ ᱦᱟᱸᱜ ᱟᱹᱛᱩ ᱦᱚᱲ ᱠᱚ ᱵᱮᱨᱮᱞ ᱫᱟᱜ ᱨᱮᱠᱚ ᱯᱟᱭᱨᱟᱜ ᱠᱟᱱ ᱜᱮᱭᱟ ᱛᱚ? ᱦᱮᱞᱳ᱾ ᱵᱮᱨᱮᱞ ᱫᱟᱜ ᱨᱮ, ᱦᱮᱸ, ᱢᱮᱱᱫᱟᱞᱤᱧ, ᱫᱟᱜ ᱨᱮᱠᱚ ᱯᱟᱭᱨᱟᱜ ᱠᱟᱱ ᱜᱮᱭᱟ ᱛᱚ? ᱦᱳᱭ, ᱫᱟᱜ ᱨᱮᱢᱟ ᱠᱚ ᱯᱟᱭᱨᱟᱜ ᱜᱮᱭᱟ ᱜᱚᱢᱠᱮ, ᱫᱟᱜ ᱦᱚᱸᱠᱚ ᱧᱩᱭᱮᱫ ᱜᱮᱭᱟ᱾ ᱦᱳᱭ, ᱦᱳᱭ, ᱫᱟᱜ ᱦᱚᱸᱠᱚ ᱧᱩᱭᱮᱫ ᱜᱮᱭᱟ, ᱫᱟᱜ ᱨᱮᱠᱚ ᱯᱟᱭᱨᱟᱜ ᱠᱟᱱ ᱜᱮᱭᱟ, ᱟᱨ ᱫᱟᱜ ᱛᱮᱜᱮ ᱠᱚ ᱫᱟᱠᱟ ᱩᱛᱩ ᱠᱚ ᱤᱥᱤᱱᱮᱫᱼᱟ, ᱦᱮᱸ ᱥᱮ ᱵᱟᱝ? ᱦᱮᱸ, ᱦᱮᱸ, ᱯᱩᱨᱟᱹ ᱜᱮ᱾ ᱛᱚ ᱱᱚᱣᱟ ᱛᱮᱫᱚ ᱟᱹᱛᱩ ᱚᱲᱟᱜ ᱪᱷᱩᱛ ᱫᱚ ᱵᱟᱠᱚ ᱞᱟᱹᱭᱮᱜᱼᱟ? ᱦᱳᱭ, ᱚᱱᱟ ᱫᱚ ᱪᱷᱩᱛ ᱫᱚ ᱵᱟᱠᱚ ᱞᱟᱹᱭᱟ ᱜᱚᱢᱠᱮ, ᱚᱱᱟ ᱫᱚ᱾ ᱢᱟᱱᱮ ᱫᱟᱜ ᱠᱷᱚᱱᱟᱜ ᱥᱟᱦᱟ ᱨᱮᱫᱚ ᱟᱨ ᱵᱟᱹᱱᱩᱜ ᱠᱚᱣᱟ ᱛᱚ? ᱟᱠᱚ ᱢᱟ ᱫᱟᱜ ᱠᱷᱚᱱ ᱥᱟᱦᱟ ᱨᱮᱜᱮ ᱛᱟᱦᱮᱱ ᱥᱟᱱᱟ, ᱚᱱᱟ ᱜᱮᱠᱚ ᱢᱮᱱᱮᱫᱼᱟ, ᱟᱨ ᱫᱟᱜ ᱥᱩᱨ ᱨᱮᱜᱮ ᱢᱮᱱᱟᱜ ᱠᱚᱣᱟ᱾ ᱢᱟᱱᱮ ᱫᱟᱜ ᱟᱛᱮᱫ ᱜᱮ ᱢᱮᱱᱟᱜ ᱠᱚᱣᱟ᱾ ᱟᱫᱚ ᱡᱟᱦᱟᱸ ᱦᱟᱺᱰᱤ ᱦᱟᱸᱜ ᱠᱚ ᱵᱮᱱᱟᱣᱟ, ᱚᱱᱟ ᱦᱚᱸᱛᱚ ᱫᱟᱜ ᱠᱟᱛᱮᱫ ᱜᱮ? ᱦᱳᱭ, ᱦᱳᱭ, ᱦᱳᱭ᱾ ᱥᱮ ᱟᱛᱟ ᱠᱟᱛᱮ ᱠᱚ ᱵᱮᱱᱟᱣᱮᱫᱼᱟ? ᱟᱛᱟ ᱠᱟᱛᱮ ᱫᱚ ᱵᱟᱝ ᱜᱚᱢᱠᱮ, ᱡᱟᱦᱟᱸ ᱛᱤᱱ ᱨᱮᱜᱮ ᱫᱟᱜ ᱫᱚᱵᱤᱱ ᱫᱚᱨᱠᱟᱨᱚᱜᱼᱟ, ᱞᱮᱛᱟᱲ ᱜᱮ, ᱡᱟᱦᱟᱸ ᱥᱮᱫ ᱠᱷᱚᱱ ᱯᱮᱲᱟ ᱵᱮᱵᱷᱟᱨ ᱢᱟᱱᱮ, ᱛᱚ ᱱᱚᱰᱮ ᱱᱚᱝᱠᱟ ᱟᱹᱞᱤᱧ ᱫᱚᱞᱤᱧ ᱢᱮᱱ ᱦᱚᱪᱚᱭᱮᱫᱟ, ᱫᱟᱜ ᱪᱷᱩᱸᱛᱚᱜ ᱠᱟᱱᱟ, ᱛᱟᱦᱚᱞᱮ ᱠᱤ ᱢᱟᱱᱮ ᱟᱯᱮ ᱟᱹᱛᱩ ᱨᱮᱫᱚ ᱠᱤ ᱦᱟᱺᱰᱤ ᱠᱚ ᱫᱚᱦᱚᱭᱟ, ᱢᱟᱱᱮ ᱵᱤᱱᱟᱹ ᱫᱟᱜ ᱛᱮᱜᱮ ᱠᱚ ᱦᱟᱺᱰᱤ ᱠᱚ ᱫᱚᱦᱚᱭᱟ, ᱢᱟᱱᱮ ᱵᱤᱱᱟᱹ ᱫᱟᱜ ᱛᱮᱜᱮ ᱠᱚ ᱫᱟᱠᱟ ᱠᱚ ᱤᱥᱤᱱᱟ ᱟᱨ ᱠᱚ ᱨᱟᱹᱱᱩ ᱠᱚ ᱞᱟᱜᱟᱜᱼᱟ, ᱦᱟᱺᱰᱤ ᱠᱚ ᱫᱚᱦᱚᱭᱟ? ᱱᱚᱝᱠᱟ ᱠᱤ ᱦᱩᱭᱩᱜᱼᱟ? ᱚᱱᱟ ᱫᱚ ᱜᱚᱢᱠᱮ, ᱚᱱᱟ ᱨᱮᱱᱟᱜ ᱛᱮᱞᱟ ᱫᱚ ᱵᱟᱠᱚ ᱮᱢ ᱫᱟᱲᱮᱭᱟᱜ ᱠᱟᱱᱟ, ᱟᱹᱞᱤᱧ ᱦᱚᱸᱞᱤᱧ ᱠᱩᱞᱤ ᱞᱮᱫ ᱠᱚᱜᱮᱭᱟ᱾ ᱦᱳᱭ, ᱟᱫᱚ ᱟᱵᱮᱱ ᱚᱱᱟᱞᱤᱧ ᱠᱩᱞᱤᱭᱮᱫ ᱵᱮᱱᱟ, ᱟᱫᱚ ᱱᱚᱝᱠᱟ ᱟᱯᱮ ᱟᱹᱛᱩ ᱨᱮ ᱯᱟᱪᱮᱫ ᱯᱮ ᱵᱮᱱᱟᱣ ᱟᱠᱟᱫ ᱜᱮ ᱢᱟᱲᱟᱝ ᱥᱮᱱ? ᱵᱟᱝ, ᱟᱫᱚ ᱵᱟᱭ ᱧᱮᱞ ᱟᱠᱟᱱᱟ ᱜᱚᱢᱠᱮ, ᱟᱵᱚ ᱱᱚᱣᱟ ᱵᱷᱟᱨᱚᱛ ᱫᱤᱥᱚᱢ ᱨᱮ᱾ ᱟᱪᱪᱷᱟ, ᱴᱷᱤᱠ ᱜᱮᱭᱟ, ᱟᱸᱡᱚᱢ ᱵᱮᱱ, ᱟᱫᱚ ᱵᱟᱝ ᱵᱮᱱᱟᱣ ᱟᱠᱟᱱᱟ, ᱮᱸᱰᱮᱠᱷᱟᱱ ᱫᱚ ᱫᱟᱜ ᱛᱮ ᱦᱟᱺᱰᱤ ᱠᱚ ᱵᱮᱱᱟᱣᱟ, ᱮᱸᱰᱮᱠᱷᱟᱱ ᱫᱚ ᱢᱤᱫ ᱞᱮᱠᱟ ᱫᱟᱜ ᱛᱮ ᱪᱷᱩᱸᱛᱚᱜ ᱠᱟᱱ ᱠᱷᱟᱡ ᱫᱚ ᱚᱱᱟ ᱦᱟᱺᱰᱤ ᱦᱚᱸ ᱪᱷᱩᱸᱛ ᱜᱮᱭᱟ, ᱛᱟᱭ ᱛᱚ? ᱦᱳᱭ, ᱟᱫᱚ ᱚᱱᱟ ᱫᱚ ᱟᱫᱚ ᱟᱸᱡᱚᱢ ᱵᱮᱱ, ᱱᱚᱰᱮ ᱦᱟᱸᱜ ᱟᱨᱦᱚᱸ ᱟᱵᱚ ᱡᱟᱦᱟᱸ ᱢᱟᱹᱡᱷᱤ ᱦᱚᱲ ᱢᱮᱱᱟᱭ ᱛᱟᱯᱮᱭᱟ, ᱥᱟᱞᱟᱜ ᱛᱮ ᱟᱹᱛᱩ ᱨᱮᱱ ᱛᱟᱲᱟ ᱯᱷᱟᱹᱠᱲᱟᱹ ᱠᱚ ᱢᱮᱱᱟᱜ ᱠᱚᱣᱟ᱾ ᱟᱫᱚ ᱱᱤᱛ ᱢᱟ ᱱᱩᱠᱩ ᱢᱟᱹᱡᱷᱤ ᱵᱟᱵᱟ ᱢᱟ ᱥᱚᱢᱟᱡᱽ ᱤᱫᱤ ᱠᱟᱛᱮ ᱢᱟ ᱵᱟᱠᱚ ᱵᱤᱪᱟᱹᱨᱮᱫ᱾ ᱛᱟᱦᱚᱞᱮ ᱮᱸᱰᱮᱠᱷᱟᱱ ᱟᱯᱮ ᱟᱹᱛᱩ ᱨᱮᱠᱤ ᱱᱤᱛ ᱚᱱᱠᱟᱱᱟᱜ ᱟᱵᱚᱨᱮᱱ ᱵᱚᱸᱜᱟ ᱵᱩᱨᱩ ᱥᱮᱵᱟ ᱵᱟᱫ ᱠᱟᱛᱮ ᱮᱴᱟᱜ ᱨᱮᱱ ᱵᱚᱸᱜᱟ ᱵᱩᱨᱩ ᱠᱚ ᱥᱮᱵᱟᱭᱮᱫ ᱠᱚᱣᱟ ᱥᱮ ᱵᱟᱝ ᱜᱮ? ᱥᱮ ᱮᱠᱫᱚᱢ ᱱᱤᱨᱟᱞᱟ ᱢᱮᱱᱟᱜ ᱠᱚᱣᱟ? ᱦᱳᱭ, ᱥᱮᱵᱟᱭᱮᱫ ᱠᱚᱣᱟ ᱠᱚ ᱜᱚᱢᱠᱮ, ᱞᱚᱠᱷᱢᱤ ᱯᱩᱡᱟᱹ ᱠᱚ ᱵᱚᱸᱜᱟᱭᱟ, ᱞᱚᱠᱷᱢᱤ ᱯᱩᱡᱟᱹᱭᱟᱠᱚ᱾ ᱞᱚᱠᱷᱢᱤ ᱯᱩᱡᱟᱹ, ᱚᱱᱟ ᱫᱚ ᱪᱮᱫ ᱞᱮᱠᱟ, ᱮᱠᱚᱠ ᱮᱠᱚᱠ ᱥᱮ ᱟᱹᱛᱩ ᱦᱚᱲ ᱢᱤᱞᱟᱹᱣ ᱠᱟᱛᱮ ᱥᱮ ᱟᱹᱛᱩ ᱨᱮ ᱜᱷᱚᱨᱮ ᱜᱷᱚᱨᱮ ᱠᱚ ᱯᱩᱡᱟᱹᱭᱟ? ᱵᱟᱝ, ᱱᱚᱣᱟ ᱫᱚ ᱟᱹᱛᱩ ᱦᱚᱲ ᱢᱤᱞᱟᱹᱣ ᱠᱟᱛᱮ, ᱢᱟᱱᱮ ᱟᱹᱛᱩ ᱨᱮᱱ ᱡᱚᱛᱚ ᱦᱚᱲ᱾ ᱡᱚᱛᱚ ᱦᱚᱲ ᱢᱤᱞᱟᱹᱣ ᱠᱟᱛᱮ? ᱡᱚᱛᱚ ᱦᱚᱲ ᱢᱤᱞᱟᱹᱣ ᱠᱟᱛᱮ, ᱯᱩᱭᱥᱟᱹ ᱠᱚ, ᱠᱟᱹᱣᱰᱤ ᱠᱚ ᱩᱴᱷᱟᱹᱣ ᱠᱟᱛᱮ, ᱟᱨ ᱟᱹᱛᱩ ᱨᱮ ᱚᱱᱟ ᱤᱫᱤ ᱠᱟᱛᱮ ᱦᱚᱸ ᱟᱹᱞᱤᱧ ᱚᱲᱟᱜ ᱦᱚᱲ ᱟᱨ ᱟᱹᱞᱤᱧ ᱦᱚᱸᱞᱤᱧ ᱵᱤᱨᱳᱫ ᱞᱮᱫ ᱛᱟᱦᱮᱸᱫ, ᱢᱮᱛᱟ ᱠᱚᱣᱟ, "ᱱᱚᱣᱟ ᱫᱚ ᱟᱵᱚ ᱥᱚᱢᱟᱡᱽ ᱨᱮᱱᱟᱜ ᱫᱚ ᱵᱟᱝ ᱠᱟᱱᱟ᱾ ᱟᱫᱚ ᱱᱚᱣᱟ ᱪᱮᱫᱟᱜ ᱟᱯᱮ ᱱᱚᱣᱟ ᱨᱮ ᱢᱚᱱᱮ ᱯᱮ ᱫᱟᱹᱲ ᱟᱠᱟᱫᱼᱟ, ᱪᱮᱫᱟᱜ ᱱᱚᱣᱟ ᱫᱚᱯᱮ ᱠᱟᱹᱢᱤ ᱠᱟᱱᱟ? ᱱᱚᱣᱟ ᱫᱚ ᱟᱵᱚᱨᱮᱱ ᱵᱚᱸᱜᱟ ᱵᱩᱨᱩ ᱠᱚ ᱦᱤᱨᱚᱢ ᱟᱠᱚ ᱠᱟᱱᱟ, ᱱᱚᱣᱟ ᱫᱚ ᱵᱤᱪᱟᱹᱨ ᱛᱮ ᱟᱹᱜᱩᱭ ᱯᱮ᱾" ᱟᱫᱚ ᱠᱚ ᱢᱮᱱᱟ, "ᱵᱟᱝᱟ, ᱟᱞᱮ ᱫᱚ ᱱᱚᱣᱟ ᱫᱚᱞᱮ ᱵᱚᱸᱜᱟᱭ ᱜᱮᱭᱟ᱾" ᱟᱫᱚᱞᱤᱧ ᱢᱮᱛᱟ ᱠᱚᱣᱟ, "ᱴᱷᱤᱠ ᱜᱮᱭᱟ, ᱱᱚᱣᱟ ᱤᱫᱤ ᱠᱟᱛᱮ ᱛᱚᱵᱮ ᱱᱚᱰᱮ ᱥᱚᱨᱚᱛ ᱢᱟᱹᱡᱷᱤ ᱵᱚ ᱦᱚᱦᱚᱣᱟᱭᱟ, ᱱᱚᱣᱟ ᱯᱤᱲ ᱯᱟᱨᱜᱟᱱᱟ, ᱱᱩᱭ ᱱᱚᱣᱟ ᱵᱚ ᱜᱟᱞᱢᱟᱨᱟᱣ ᱮᱭᱟ, ᱱᱚᱣᱟ ᱴᱷᱤᱠᱚᱜ ᱠᱟᱱᱟ ᱪᱮ ᱵᱟᱝ? ᱟᱫᱚ ᱢᱮᱱᱟ, ᱩᱱᱤ ᱫᱚ ᱪᱤᱞᱤ ᱠᱟᱱᱟ? ᱟᱨ ᱱᱤᱛᱚᱝ ᱟᱹᱞᱤᱧ ᱟᱸᱴ ᱞᱟᱹᱜᱤᱫ ᱠᱟᱱᱟ, ᱟᱨ ᱩᱱᱤ ᱟᱛᱮ ᱜᱮ ᱱᱟᱦᱟᱜ ᱱᱚᱣᱟ ᱠᱟᱛᱷᱟ ᱠᱚᱠᱚ ᱠᱟᱹᱢᱤ ᱠᱟᱱᱟ, ᱠᱟᱨᱣᱟᱭᱟ ᱠᱚ ᱟᱹᱞᱤᱧ ᱪᱮᱛᱟᱱ ᱨᱮ᱾ ᱟᱪᱪᱷᱟ, ᱟᱪᱪᱷᱟ, ᱚᱱᱟ ᱞᱟᱹᱜᱤᱫ ᱫᱚ ᱯᱟᱨᱜᱟᱱᱟ ᱠᱚᱫᱚ ᱵᱟᱹᱱᱩᱜ ᱠᱚᱣᱟ, ᱦᱮᱸ ᱪᱮ ᱵᱟᱝ? ᱵᱟᱹᱱᱩᱜ ᱠᱚᱣᱟ, ᱵᱟᱹᱱᱩᱜ ᱠᱚᱣᱟ᱾ ᱵᱟᱹᱱᱩᱜ ᱠᱚᱣᱟ᱾ ᱞᱚᱠᱠᱷᱤ ᱯᱩᱡᱟᱹ ᱥᱩᱢᱩᱝ ᱥᱮ ᱟᱨᱦᱚᱸ ᱡᱟᱦᱟᱱᱟᱜ ᱠᱚ ᱯᱩᱡᱟᱹᱭᱟ? ᱞᱚᱠᱠᱷᱤ ᱯᱩᱡᱟᱹ, ᱛᱟᱯᱚᱨᱮ ᱱᱚᱣᱟ ᱵᱤᱥᱥᱚᱠᱚᱨᱢᱟ ᱫᱚ ᱡᱟᱦᱟᱸᱭ ᱵᱚᱸᱜᱟ ᱮᱦᱚᱵ ᱞᱮᱜᱼᱟ, ᱩᱱᱤ ᱫᱚ ᱤᱥᱟᱹᱭᱮᱱᱟ᱾ ᱟᱫᱚ ᱚᱱᱟ ᱫᱚ ᱵᱷᱟᱜᱟᱣ ᱮᱱᱟ, ᱛᱚᱵᱮ ᱞᱚᱠᱠᱷᱤ ᱯᱩᱡᱟᱹ ᱫᱚ ᱱᱟᱦᱟᱜ ᱪᱟᱹᱞᱩ ᱟᱠᱟᱱ ᱜᱮᱭᱟ ᱱᱚᱜᱼᱚᱭ᱾ ᱟᱪᱪᱷᱟ, ᱤᱥᱟᱹᱭ ᱫᱷᱚᱨᱚᱢ ᱠᱚ ᱟᱯᱱᱟᱨ ᱟᱠᱟᱫ ᱵᱟᱝ? ᱛᱤᱱᱟᱹᱜ ᱚᱲᱟᱜ ᱢᱮᱱᱟᱜ ᱠᱚᱣᱟ? ᱤᱥᱟᱹᱭ ᱫᱷᱚᱨᱚᱢ ᱦᱚᱲ ᱫᱚ ᱱᱚᱰᱮ ᱟᱵᱚ ᱱᱚᱣᱟ ᱢᱟᱨᱟᱝ ᱴᱚᱞᱟ ᱨᱮᱫᱚ ᱦᱩᱭᱩᱜ ᱠᱟᱱᱟ ᱯᱮ ᱚᱲᱟᱜ, ᱟᱨ ᱦᱟᱱᱟ ᱟᱨ ᱢᱤᱫᱴᱟᱝ ᱴᱚᱞᱟ ᱨᱮ ᱚᱸᱰᱮ ᱫᱚ ᱢᱮᱱᱟᱜ ᱠᱚᱣᱟ ᱛᱤᱱᱟᱹᱜ, ᱵᱟᱨ ᱚᱲᱟᱜ ᱪᱮ ᱢᱤᱫ ᱚᱲᱟᱜ ᱚᱸᱰᱮ ᱢᱮᱱᱟᱜ ᱠᱚᱣᱟ, ᱚᱱᱟ ᱪᱷᱚᱠᱚ ᱴᱚᱞᱟ ᱨᱮ ᱢᱟᱫᱽᱨᱤ ᱞᱮ ᱢᱮᱛᱟᱜᱼᱟ ᱚᱸᱰᱮ᱾ ᱟᱫᱚ ᱤᱥᱟᱹᱭ ᱫᱷᱚᱨᱚᱢ ᱦᱚᱸ ᱟᱯᱱᱟᱨ ᱠᱟᱜᱼᱟ ᱠᱚ ᱱᱚᱰᱮ᱾ ᱩᱱᱠᱩ ᱠᱚᱫᱚ ᱪᱮᱫ ᱦᱚᱸ ᱰᱟᱸᱰᱚᱢ ᱵᱟᱨᱚᱱ ᱥᱮ ᱡᱟᱦᱟᱱᱟᱜ ᱜᱷᱩᱨᱮ ᱠᱚᱦᱚᱸ ᱵᱟᱝᱟ, ᱪᱮ ᱨᱚᱯᱚᱲ ᱨᱮᱱᱟᱜ ᱢᱟᱱᱟ ᱵᱟᱨᱚᱱ ᱦᱚᱸ ᱵᱟᱹᱪᱩᱜ ᱟᱱᱟ᱾ ᱚ ᱟᱪᱪᱷᱟ, ᱩᱱᱠᱩ ᱫᱚ ᱢᱟᱱᱮ ᱚᱥᱩᱵᱤᱫᱷᱟ ᱫᱚ ᱵᱟᱹᱱᱩᱜᱼᱟ, ᱢᱟᱱᱮ ᱟᱵᱚᱣᱟᱜ ᱥᱚᱢᱟᱡᱽ ᱠᱷᱚᱱᱟᱜ ᱮᱴᱟᱜ ᱫᱷᱚᱨᱚᱢ ᱨᱮ, ᱮᱴᱟᱜ ᱫᱷᱚᱨᱚᱢ ᱥᱮ ᱮᱴᱟᱜ ᱥᱚᱢᱟᱡᱽ ᱨᱮᱠᱚ ᱦᱚᱲ ᱠᱚ ᱪᱟᱞᱟᱜ ᱠᱷᱟᱱ ᱫᱚ ᱩᱱᱠᱩ ᱥᱟᱞᱟᱜ ᱫᱚ ᱪᱷᱩᱸᱭᱟᱹ ᱪᱷᱩᱸᱛ ᱫᱚ ᱵᱟᱹᱱᱩᱜᱼᱟ᱾ ᱵᱟᱹᱪᱩᱜ, ᱵᱟᱹᱪᱩᱜᱼᱟ, ᱵᱟᱹᱪᱩᱜᱼᱟ᱾ ᱟᱪᱪᱷᱟ, ᱯᱟᱪᱮᱫ ᱱᱚᱰᱮ ᱞᱤᱧ ᱠᱩᱞᱤ ᱵᱮᱱᱟ, ᱯᱟᱪᱮᱫ ᱟᱵᱮᱱ ᱫᱚ ᱥᱟᱨᱱᱟ ᱫᱷᱚᱨᱚᱢ ᱵᱮᱱ ᱞᱟᱹᱭᱮᱜᱼᱟ ᱟᱨ ᱵᱮᱨᱮᱞ ᱫᱟᱜ ᱵᱮᱱ ᱵᱚᱸᱜᱟᱜ ᱠᱟᱱᱟ, ᱯᱟᱪᱮᱫ ᱟᱵᱮᱱ ᱫᱚ ᱢᱩᱥᱞᱤᱢ ᱛᱮᱱᱟᱜ ᱵᱮᱱ ᱦᱚᱠᱠᱟ ᱦᱟᱞᱟᱭᱮᱫ? ᱱᱚᱝᱠᱟ ᱦᱩᱭᱩᱜ ᱠᱟᱱᱟ ᱪᱮ? ᱵᱟᱝᱟ, ᱵᱟᱝᱟ᱾ ᱦᱮᱸ? ᱟᱹᱞᱤᱧ ᱟᱵᱚᱨᱮᱱ ᱦᱚᱲ ᱠᱟᱱ ᱜᱮᱭᱟᱞᱤᱧ, ᱥᱟᱱᱛᱟᱲ ᱥᱟᱨᱱᱟ ᱫᱷᱚᱨᱚᱢ ᱦᱚᱲ ᱜᱮ᱾ ᱟᱨ ᱟᱹᱞᱤᱧ ᱫᱚ ᱩᱱᱠᱩ ᱢᱩᱥᱞᱤᱢ ᱠᱟᱛᱷᱟ ᱪᱮ ᱟᱨ ᱤᱥᱟᱹᱭ ᱠᱟᱛᱷᱟ ᱫᱚ ᱵᱟᱝ, ᱵᱟᱝ᱾ ᱟᱵᱚ ᱡᱟᱦᱮᱨ ᱜᱟᱲ ᱵᱚᱸᱜᱟ ᱵᱩᱨᱩ ᱦᱚᱲ ᱜᱮ ᱜᱚᱢᱠᱮ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱵᱮᱱ ᱵᱚᱸᱜᱟᱭᱮᱫ ᱠᱷᱟᱡ ᱫᱚ ᱟᱹᱛᱩ ᱦᱚᱲ ᱫᱚ ᱢᱟᱱᱮ ᱡᱟᱦᱮᱨ ᱨᱮᱵᱮᱱ ᱵᱚᱸᱜᱟᱜ ᱠᱟᱱ ᱜᱮᱭᱟ, ᱢᱟᱨᱟᱝ ᱵᱩᱨᱩ ᱡᱟᱦᱮᱨ ᱟᱭᱳ ᱥᱮᱵᱟ ᱨᱮᱜᱮ ᱢᱮᱱᱟᱜ ᱵᱮᱱᱟ, ᱟᱫᱚ ᱟᱵᱮᱱ ᱦᱚᱛᱮᱡ ᱛᱮᱫᱚ ᱟᱫᱚ ᱪᱷᱩᱸᱭᱟᱹᱛᱚᱜ ᱠᱟᱱᱟ ᱵᱟᱝ? ᱟᱨ ᱦᱳᱭ, ᱦᱳᱭ᱾ ᱤᱥᱟᱹᱭ ᱫᱷᱚᱨᱚᱢ ᱠᱚ ᱢᱟᱱᱟᱣᱮᱫ ᱠᱷᱟᱡ ᱫᱚ ᱩᱱᱠᱩ ᱫᱚ ᱵᱟᱝ ᱪᱷᱩᱸᱭᱟᱹᱛᱚᱜ ᱠᱟᱱᱟ᱾ ᱞᱚᱠᱠᱷᱤ ᱯᱩᱡᱟᱹ ᱠᱚ ᱢᱟᱱᱟᱣᱮᱫ ᱠᱷᱟᱡ ᱫᱚ ᱟᱹᱛᱩ ᱵᱟᱝ ᱪᱷᱩᱸᱭᱟᱹᱛᱚᱜ ᱠᱟᱱᱟ, ᱟᱹᱛᱩ ᱨᱮ ᱢᱟᱱᱮ ᱞᱚᱠᱠᱷᱤ ᱛᱮ ᱦᱤᱡᱩᱜ ᱠᱟᱱᱟ, ᱡᱟᱦᱟᱸ ᱫᱚ ᱟᱹᱛᱩ ᱦᱚᱲ ᱠᱚ ᱠᱤᱥᱟᱹᱲᱚᱜ ᱠᱟᱱᱟ ᱥᱮ ᱠᱟᱹᱣᱰᱤ ᱟᱹᱨᱤ ᱦᱩᱭᱩᱜ ᱠᱟᱱ ᱛᱟᱠᱚᱣᱟ, ᱱᱚᱝᱠᱟᱱᱟᱜ ᱪᱮ? ᱟᱪᱪᱷᱟ, ᱱᱚᱣᱟ ᱞᱟᱹᱜᱤᱫ ᱫᱚ ᱟᱯᱮ ᱨᱮᱱ ᱢᱟᱹᱡᱷᱤ ᱵᱟᱵᱟ ᱫᱚ ᱵᱤᱪᱟᱹᱨ ᱫᱚ ᱵᱟᱹᱱᱩᱜᱼᱟ? ᱚᱱᱟ ᱞᱟᱹᱜᱤᱫ ᱵᱤᱪᱟᱹᱨ ᱫᱚ ᱜᱚᱢᱠᱮ ᱩᱱᱠᱩ ᱫᱚ ᱟᱲᱟᱜ ᱟᱠᱟᱫ ᱠᱚᱣᱟ, ᱩᱱᱠᱩ ᱫᱚ ᱯᱷᱨᱤ ᱜᱮᱭᱟ ᱠᱚ᱾ ᱟᱨ ᱟᱵᱚ ᱱᱚᱜᱼᱚᱭ ᱡᱟᱦᱟᱸ ᱵᱮᱨᱮᱞ ᱫᱟᱜ ᱛᱮᱵᱚ ᱵᱷᱟᱸᱰᱟᱱ ᱢᱮᱱᱫᱚ ᱱᱚᱰᱮ ᱦᱩᱭᱩᱜ ᱠᱟᱱᱟ, ᱡᱟᱦᱟᱸᱭ ᱫᱚ ᱥᱚᱢᱟᱡᱽ ᱦᱟᱸᱜ ᱠᱚ ᱮᱴᱟᱜ ᱥᱮᱫ ᱠᱚ ᱰᱟᱨᱦᱟᱣᱮᱜᱼᱟ, ᱟᱵᱚᱣᱟᱜ ᱥᱚᱢᱟᱡᱽ ᱟᱫ ᱰᱟᱦᱟᱨ ᱨᱮᱠᱚ ᱪᱟᱪᱚ ᱤᱫᱤᱭᱮᱫᱟ, ᱩᱱᱠᱩ ᱦᱚᱲ ᱫᱚ ᱟᱹᱰᱤ ᱥᱟᱨᱦᱟᱣ, ᱟᱨ ᱩᱱᱠᱩ ᱦᱚᱲ ᱫᱚ ᱟᱹᱛᱩ ᱚᱲᱟᱜ ᱱᱟᱯᱟᱭ ᱛᱮᱠᱚ ᱛᱟᱦᱮᱱ ᱢᱟ, ᱱᱚᱣᱟ ᱜᱮᱛᱚ? ᱡᱟ ᱵᱤᱪᱟᱹᱨ ᱧᱟᱢᱚᱜ ᱠᱟᱱᱟ, ᱱᱚᱝᱠᱟᱱᱟᱜ ᱜᱮ ᱩᱭᱦᱟᱹᱨᱮᱜᱼᱟᱭ ᱯᱟᱪᱮ ᱟᱯᱮ ᱨᱮᱱ ᱢᱟᱹᱡᱷᱤ ᱵᱟᱵᱟ ᱫᱚ, ᱪᱮᱫ? ᱦᱳᱭ, ᱦᱳᱭ᱾ ᱟᱨ ᱩᱱᱤ ᱢᱟᱹᱡᱷᱤ ᱵᱟᱵᱟ ᱫᱚ ᱜᱚᱢᱠᱮ ᱯᱟᱲᱦᱟᱣ ᱫᱚ +2 ᱯᱟᱲᱦᱟᱣ ᱠᱟᱱᱟ, ᱟᱫᱚ ᱱᱚᱞᱮᱡᱽ ᱠᱚᱫᱚ ᱩᱱᱠᱩᱣᱟᱜ ᱵᱟᱹᱪᱩᱜ ᱟᱱᱟ, ᱡᱟᱦᱟᱸ ᱤᱧᱟᱹᱜ ᱵᱩᱡᱷᱟᱹᱣ ᱛᱮᱫᱚ᱾ ᱮᱱᱠᱷᱟᱱ ᱥᱚᱢᱟᱡᱽ ᱪᱮᱛᱟᱱ ᱨᱮᱫᱚ ᱵᱚᱦᱚᱜ ᱨᱮ ᱵᱷᱟᱹᱨᱭᱟᱹ ᱵᱟᱹᱪᱩᱜ ᱟᱱᱟ᱾ ᱟᱪᱪᱷᱟ, ᱟᱪᱪᱷᱟ᱾ ᱟᱪᱪᱷᱟ, ᱟᱵᱮᱱ ᱫᱚ ᱛᱟᱦᱚᱞᱮ ᱱᱚᱣᱟ ᱞᱤᱧ ᱞᱟᱹᱭᱟ, ᱛᱤᱦᱤᱧ ᱵᱮᱨᱮᱞ ᱫᱟᱜ ᱛᱮᱵᱮ ᱪᱚᱰᱚᱨ ᱠᱮᱜᱼᱟ, ᱦᱳᱭ᱾ ᱚᱱᱟ ᱜᱮᱵᱮᱱ ᱵᱚᱫᱚᱞᱮᱜᱼᱟ ᱪᱮ ᱟᱨᱦᱚᱸ ᱡᱟᱦᱟᱱᱟᱜ ᱵᱮᱱ ᱵᱚᱫᱚᱞᱚᱜᱼᱟ? ᱡᱟᱦᱟᱸ ᱞᱮᱠᱟ ᱥᱤᱢ ᱠᱩᱴᱟᱹᱢ ᱢᱮᱱᱟᱜᱼᱟ, ᱢᱮᱨᱚᱢ ᱠᱩᱴᱟᱹᱢ ᱢᱮᱱᱟᱜᱼᱟ, ᱚᱱᱟ ᱠᱚᱵᱮᱱ ᱵᱚᱫᱚᱞᱮᱜᱼᱟ? ᱵᱟᱝᱟ, ᱥᱤᱢ ᱢᱮᱨᱚᱢ ᱠᱩᱴᱟᱹᱢ ᱠᱚᱫᱚ ᱢᱮᱱᱟᱜ ᱜᱮᱭᱟ, ᱚᱱᱟ ᱠᱚᱫᱚ ᱠᱟᱹᱢᱤ ᱠᱟᱱᱟ ᱟᱨ ᱦᱩᱭ ᱟᱠᱟᱱᱟ᱾ ᱱᱚᱰᱮ ᱩᱫᱚᱭ ᱜᱚᱢᱠᱮ ᱛᱟᱹᱠᱤᱱ ᱦᱚᱸᱠᱤᱱ ᱛᱟᱦᱮᱸ ᱠᱟᱱᱟ, ᱩᱱᱠᱤᱱ ᱵᱮᱥ ᱴᱷᱤᱠ ᱵᱤᱱ ᱠᱩᱞᱤ ᱫᱟᱲᱮᱭᱟᱠᱤᱱᱟ᱾ ᱟᱨ ᱠᱷᱟᱹᱞᱤ ᱦᱟᱺᱰᱤ ᱵᱚᱫᱚᱞ ᱛᱮ ᱟᱵᱚ ᱵᱮᱨᱮᱞ ᱫᱟᱜ ᱵᱚ ᱵᱚᱸᱜᱟ ᱟᱠᱟᱫᱼᱟ, ᱤᱱᱟᱹ ᱜᱮ ᱱᱟᱦᱟᱜ ᱠᱟᱛᱷᱟ ᱫᱚ᱾ ᱱᱚᱰᱮ ᱫᱚ ᱠᱷᱟᱹᱞᱤ ᱦᱟᱺᱰᱤ ᱛᱮᱫ ᱵᱚᱫᱚᱞᱚᱜ ᱠᱟᱱᱟ, ᱵᱟᱹᱠᱤ ᱫᱚ ᱪᱮᱫ ᱦᱚᱸ ᱵᱟᱝ ᱵᱚᱫᱚᱞᱚᱜ ᱠᱟᱱᱟ, ᱛᱟᱭ ᱛᱚ? ᱪᱮᱫ ᱦᱚᱸ ᱵᱟᱭ ᱵᱚᱫᱚᱞᱚᱜ ᱠᱟᱱᱟ᱾ ᱟᱪᱪᱷᱟ᱾ ᱦᱟᱺᱰᱤ ᱛᱮᱫ ᱜᱮ᱾ ᱟᱨ ᱡᱚᱛᱚ ᱡᱤᱱᱤᱥ ᱢᱟᱱᱮ ᱟᱯᱮ ᱡᱷᱟᱲᱠᱷᱚᱸᱰ ᱨᱮ ᱪᱮᱫ ᱞᱮᱠᱟ, ᱳᱰᱤᱥᱟ ᱨᱮ ᱪᱮᱫ ᱞᱮᱠᱟ, ᱵᱮᱝᱜᱚᱞ ᱨᱮ ᱪᱮᱫ ᱞᱮᱠᱟ, ᱡᱚᱛᱚ ᱡᱟᱦᱟᱸ ᱡᱤᱱᱤᱥ ᱚᱠᱟ ᱞᱮᱠᱟ ᱵᱚ ᱠᱚᱨᱟᱣᱮᱫ ᱛᱟᱦᱮᱸᱫ ᱥᱟᱨᱱᱟ ᱫᱷᱚᱨᱚᱢ ᱦᱚᱲ ᱚᱱᱠᱟ ᱜᱮ, ᱠᱤᱱᱛᱩ ᱦᱟᱺᱰᱤ ᱛᱮᱫ ᱜᱮ ᱱᱟᱦᱟᱜ ᱥᱟᱦᱟ ᱛᱟᱦᱮᱱ ᱠᱟᱱᱟ᱾ ᱥᱤᱢ, ᱢᱮᱨᱚᱢ ᱠᱩᱴᱟᱹᱢ, ᱱᱚᱣᱟ ᱠᱚ ᱪᱮᱫ ᱞᱮᱠᱟ, ᱱᱚᱣᱟ ᱠᱚ ᱡᱚᱛᱚ ᱚᱱᱠᱟ ᱜᱮ᱾ ᱟᱪᱪᱷᱟ, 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 ᱟᱪᱪᱷᱟ᱾ ᱟᱫᱚ ᱟᱹᱞᱤᱧᱟᱜ ᱞᱟᱹᱭ ᱴᱷᱟᱹᱣᱠᱟᱹ ᱜᱮ ᱱᱟᱦᱟᱜ ᱵᱤᱱ ᱵᱩᱡᱷᱟᱹᱣ ᱠᱮᱜᱼᱟ ᱯᱟᱞᱮ ᱜᱚᱢᱠᱮ? ᱢᱟ ᱱᱚᱣᱟ ᱤᱫᱤ ᱠᱟᱛᱮ ᱵᱤᱪᱟᱹᱨ ᱟᱹᱜᱩᱭ ᱢᱮ᱾ ᱦᱳᱭ, ᱟᱫᱚ ᱴᱷᱤᱠ ᱜᱮᱭᱟ, ᱟᱭᱢᱟ ᱥᱟᱨᱦᱟᱣ᱾